ᱛᱟᱦᱚᱞᱮ ᱱᱚᱜᱼᱚᱭ ᱡᱮ 12ᱴᱤ ᱢᱚᱦᱚᱞ ᱠᱷᱚᱱᱟᱜ ᱡᱟᱦᱟᱸ ᱟᱵᱚ ᱞᱚ ᱢᱚᱦᱚᱞ ᱨᱮ ᱥᱮᱴᱮᱨᱮᱱ ᱛᱟᱵᱚᱱᱟ, ᱚᱱᱟ ᱞᱚ ᱢᱚᱦᱚᱞ ᱨᱮ ᱩᱱᱠᱩ ᱫᱚᱠᱚ ᱜᱚᱴᱟ ᱠᱮᱫᱟ ᱟᱵᱚᱣᱟᱜ ᱫᱚ ᱥᱟᱹᱨᱤ ᱫᱷᱚᱨᱚᱢ ᱜᱮ᱾ ᱟᱨ ᱩᱱᱠᱩ ᱡᱟᱦᱟᱸᱭ ᱵᱟᱝ ᱠᱚ ᱥᱮᱴᱮᱨ ᱞᱮᱱᱟ, ᱩᱱᱠᱩ ᱫᱚ ᱫᱤᱠᱩᱭᱮᱱ ᱛᱟᱵᱚᱱᱟᱠᱚ, ᱠᱟᱛᱷᱟ ᱨᱮᱠᱚ ᱞᱟᱹᱭ ᱠᱟᱫᱟ, ᱩᱱᱠᱩ ᱫᱚᱠᱚ ᱫᱤᱠᱩ ᱞᱮᱱ ᱛᱟᱵᱚᱱᱟ᱾ ᱥᱟᱹᱨᱤ ᱥᱮ ᱮᱲᱮ ᱚᱱᱟ ᱫᱚ ᱵᱟᱝ ᱵᱟᱲᱟᱭ ᱵᱟᱹᱱᱩᱜᱼᱟ, ᱛᱚᱵᱮ ᱠᱚ ᱞᱟᱹᱭ ᱟᱹᱜᱩ ᱟᱠᱟᱫ ᱛᱮ ᱚᱱᱟ ᱞᱟᱹᱭ ᱦᱩᱭᱩᱜ ᱠᱟᱱᱟ᱾ ᱟᱨ ᱩᱱᱠᱩ ᱫᱚᱠᱚ ᱢᱮᱱᱟ ᱫᱤᱠᱩᱭᱮᱱᱟ ᱠᱚ, ᱟᱫᱚ ᱩᱱᱠᱩ ᱫᱚ ᱠᱚ ᱞᱟᱹᱭᱟ, ᱩᱱᱠᱩ ᱫᱚ ᱚᱱᱮ ᱚᱱᱟ ᱡᱟᱦᱟᱸ ᱠᱚ ᱢᱮᱱᱟ, ᱛᱟᱦᱚᱞᱮ ᱪᱮᱫ ᱠᱚ ᱜᱚᱴᱟ ᱠᱮᱫᱟ, ᱛᱟᱦᱚᱞᱮ ᱩᱱᱠᱩ ᱫᱚ ᱫᱤᱠᱩᱭᱮᱱ ᱛᱮᱠᱚ ᱟᱫᱚ ᱱᱚᱣᱟ ᱟᱵᱚᱣᱟᱜ ᱥᱟᱹᱨᱤ ᱫᱷᱚᱨᱚᱢ ᱤᱭᱟᱹ ᱫᱚ ᱵᱟᱠᱚ ᱦᱟᱛᱟᱣ ᱞᱮᱫ ᱠᱚᱣᱟ᱾ ᱟᱸᱡᱚᱢᱚᱜ ᱠᱟᱱᱟ? ᱦᱳᱭ ᱜᱚᱢᱠᱮ, ᱟᱹᱰᱤ ᱵᱮᱥ᱾ ᱦᱮᱸ, ᱟᱸᱡᱚᱢᱚᱜ ᱠᱟᱱᱟ᱾ ᱦᱮᱸ, ᱟᱫᱚ ᱟᱹᱣᱨᱤ ᱢᱩᱪᱟᱹᱫᱚᱜᱼᱟ ᱦᱟᱸᱜ᱾ ᱟᱫᱚ ᱱᱚᱜᱼᱚ ᱱᱚᱝᱠᱟ ᱠᱟᱛᱮ ᱩᱱᱠᱩ ᱡᱟᱦᱟᱸᱭ ᱠᱚ ᱫᱤᱠᱩᱭᱮᱱ ᱫᱚ, ᱩᱱᱠᱩ ᱫᱚ ᱟᱫᱚ ᱟᱵᱚ ᱫᱚ ᱟᱫᱚ ᱚᱱᱮ ᱚᱸᱰᱮ ᱡᱟᱦᱟᱸ ᱠᱚ, ᱚᱱᱮ ᱚᱸᱰᱮ ᱜᱮ ᱡᱟᱦᱟᱸ ᱫᱷᱚᱨᱚᱢ ᱜᱚᱴᱟ ᱠᱟᱛᱮ ᱡᱟᱦᱟᱸ ᱫᱚ 10 ᱥᱮᱨᱢᱟ, 12 ᱥᱮᱨᱢᱟ ᱠᱚ ᱵᱤᱪᱟᱹᱨ ᱞᱮᱫᱟ, ᱟᱪᱟᱨ ᱞᱮᱫᱟ, ᱟᱫᱚ ᱩᱱᱠᱩ ᱫᱚ ᱯᱷᱟᱨᱟᱠ ᱠᱷᱚᱱ ᱜᱮᱠᱚ ᱠᱚᱭᱚᱜ ᱞᱮᱫᱟ᱾ ᱟᱫᱚ ᱩᱱᱠᱩ ᱫᱚ ᱫᱷᱚᱨᱚᱢ ᱵᱤᱪᱟᱹᱨ ᱠᱟᱛᱮ ᱡᱚᱠᱷᱚᱱ ᱠᱚ ᱧᱮᱞ ᱠᱮᱫᱟ ᱱᱚᱣᱟ ᱫᱚ ᱟᱵᱚ ᱫᱚ ᱥᱟᱹᱨᱤ ᱫᱷᱚᱨᱚᱢ ᱠᱟᱱ ᱛᱟᱵᱚᱱᱟ, ᱛᱟᱦᱚᱞᱮ ᱱᱚᱣᱟ ᱫᱷᱚᱨᱚᱢ ᱫᱚ ᱚᱠᱟ ᱨᱮᱵᱚᱱ ᱫᱚᱦᱚᱭᱟ? ᱫᱟᱨᱮ ᱫᱚ ᱟᱹᱰᱤ ᱩᱛᱟᱹᱨ ᱜᱮ ᱛᱟᱦᱮᱸ ᱠᱟᱱ ᱛᱟᱵᱚᱱᱟ, ᱵᱚᱦᱩᱛ ᱫᱚᱢᱮ ᱜᱮ᱾ ᱟᱫᱚ ᱚᱱᱟ ᱫᱷᱚᱨᱚᱢ ᱜᱚᱴᱟ ᱞᱟᱹᱜᱤᱫ ᱟᱫᱚ ᱥᱟᱨ ᱠᱚ ᱛᱮᱨᱟᱝ ᱞᱮᱫᱟ᱾ ᱟᱫᱚ ᱚᱱᱟ ᱥᱟᱨ ᱛᱮᱨᱟᱝ ᱨᱮ ᱩᱱᱠᱩ ᱫᱚ ᱯᱷᱟᱨᱟᱠ ᱠᱷᱚᱱ ᱠᱚ ᱧᱮᱞ ᱧᱟᱢ ᱞᱮᱫᱟ᱾ ᱟᱫᱚ ᱚᱱᱟᱛᱮ ᱩᱱᱠᱩ ᱫᱚᱠᱚ ᱧᱩᱛᱩᱢᱟᱜ ᱛᱟᱦᱮᱸ ᱠᱟᱱᱟ, ᱛᱟᱦᱚᱞᱮ ᱱᱩᱠᱩ ᱫᱚ ᱫᱷᱚᱨᱚᱢ ᱠᱚ ᱜᱚᱴᱟᱭᱮᱫᱟ ᱛᱚ᱾ ᱩᱱᱠᱩ ᱫᱚ ᱥᱮᱸᱜᱮᱞ ᱟᱹᱲᱤᱡ ᱠᱟᱛᱮ ᱡᱚᱠᱷᱚᱱ ᱚᱱᱟ ᱟᱠᱷᱲᱟ ᱨᱮᱠᱚ ᱵᱚᱞᱚ, ᱵᱟᱠᱚ ᱵᱚᱞᱚ ᱦᱚᱪᱚᱣᱟᱜ ᱠᱚᱣᱟ, ᱯᱷᱟᱨᱟᱠ ᱠᱷᱚᱱ ᱠᱚ ᱧᱮᱞ ᱠᱮᱫᱟ᱾ ᱩᱱ ᱡᱚᱠᱷᱚᱱ ᱩᱱᱠᱩ ᱫᱚᱠᱚ ᱢᱮᱱᱫᱟ, "ᱚ, ᱥᱟᱨ ᱠᱚ ᱛᱮᱨᱟᱝ ᱠᱮᱫᱟ, ᱛᱟᱦᱚᱞᱮ ᱚᱱᱮ ᱩᱱᱠᱩ ᱫᱚ, ᱟᱫᱚ ᱩᱱᱠᱩ ᱫᱚ ᱥᱟᱨ ᱱᱟᱠᱚ, ᱟᱫᱚ ᱩᱱᱠᱩ ᱫᱚ ᱫᱤᱠᱩᱭᱮᱱᱟ ᱠᱚ᱾" ᱡᱟᱦᱟᱸᱭ ᱠᱚ ᱢᱮᱛᱟᱜ ᱠᱟᱱᱟ ᱩᱱᱠᱩ 12ᱴᱤ ᱠᱷᱩᱸᱴ ᱠᱷᱚᱱ ᱜᱮ ᱡᱟᱦᱟᱸ ᱟᱹᱫᱤᱵᱟᱹᱥᱤ ᱵᱚᱱ ᱢᱮᱱᱮᱫᱟ, ᱩᱱᱠᱩ ᱫᱚ ᱟᱫᱚ ᱠᱚ ᱫᱤᱠᱩᱭᱮᱱᱟ᱾ ᱟᱫᱚ ᱩᱱᱠᱩ ᱫᱚᱠᱚ ᱜᱚᱴᱟ ᱠᱮᱫᱟ, ᱚ, ᱛᱟᱦᱚᱞᱮ ᱥᱟᱨ ᱠᱚ ᱜᱚᱴᱟ ᱠᱮᱫᱟ, ᱢᱟᱱᱮ ᱚᱸᱰᱮ ᱫᱚ ᱥᱟᱨᱱᱟ ᱫᱷᱚᱨᱚᱢ ᱩᱱᱠᱩ ᱫᱚᱠᱚ ᱪᱟᱞᱟᱣ ᱮᱱᱟ᱾ ᱟᱨ ᱟᱵᱚᱨᱮᱱ ᱫᱚᱠᱚ ᱢᱮᱱᱫᱟ, ᱡᱟᱦᱟᱸ ᱥᱟᱹᱨᱤ ᱫᱷᱚᱨᱚᱢ ᱵᱚᱱ ᱜᱚᱴᱟ ᱠᱮᱫᱟ, ᱱᱚᱣᱟ ᱫᱷᱚᱨᱚᱢ ᱫᱚ ᱚᱠᱟ ᱨᱮᱵᱚᱱ ᱫᱚᱦᱚᱭᱟ? ᱩᱱ ᱡᱚᱠᱷᱚᱱ ᱩᱱᱠᱩ ᱫᱚᱠᱚ ᱤᱭᱟᱹ ᱞᱮᱫ ᱛᱮ, ᱚᱱᱮ ᱡᱟᱦᱟᱸ ᱠᱚ ᱢᱮᱱᱟ ᱥᱟᱨ ᱛᱮᱨᱟᱝ ᱠᱟᱛᱮ, ᱥᱟᱨ ᱡᱟᱦᱟᱸ ᱫᱟᱨᱮ ᱨᱮ ᱡᱚᱢ ᱞᱮᱫᱟ, ᱚᱱᱟ ᱜᱮᱠᱚ ᱢᱮᱛᱟᱜ ᱠᱟᱱ ᱛᱟᱦᱮᱱᱟ ᱥᱟᱨᱡᱚᱢ ᱫᱟᱨᱮ᱾ ᱟᱨ ᱚᱱᱟ ᱥᱟᱨᱡᱚᱢ ᱫᱟᱨᱮ ᱵᱩᱴᱟᱹ ᱨᱮᱜᱮ ᱩᱱ ᱠᱷᱚᱱ ᱜᱮᱠᱚ ᱵᱚᱸᱜᱟ ᱵᱩᱨᱩ ᱠᱟᱱ ᱛᱟᱵᱚᱱᱟ᱾ ᱚᱱᱟ ᱞᱟᱦᱟ ᱫᱚ ᱵᱚᱸᱜᱟ ᱵᱩᱨᱩ ᱫᱚ ᱵᱟᱝ ᱠᱚ ᱵᱟᱲᱟᱭ ᱠᱟᱱ ᱛᱟᱦᱮᱸ ᱠᱟᱱᱟ᱾ ᱟᱫᱚ ᱱᱚᱝᱠᱟᱜ ᱠᱟᱱᱟ, ᱡᱮᱢᱚᱱ ᱢᱤᱫ ᱵᱟᱨ ᱠᱟᱛᱷᱟ ᱮᱠᱷᱚᱱᱳ ᱥᱚᱲᱚ ᱵᱚᱞᱚᱜ ᱠᱟᱱ ᱛᱟᱵᱚᱱᱟ᱾ ᱡᱮᱢᱚᱱ ᱟᱵᱚ ᱫᱚ ᱯᱤᱞᱪᱩ ᱦᱟᱲᱟᱢ ᱵᱚᱝᱥᱚᱫᱷᱚᱨ ᱠᱟᱱᱟ ᱵᱚᱱ, ᱟᱵᱚ ᱫᱚ ᱥᱟᱹᱜᱟᱹᱭ ᱢᱮᱱᱟᱜ ᱛᱟᱵᱚᱱᱟ᱾ ᱟᱨ ᱱᱤᱛᱚᱜ ᱫᱚ ᱚᱱᱟ ᱠᱚ ᱥᱟᱹᱜᱟᱹᱭ ᱫᱚ ᱟᱵᱚ ᱫᱚ ᱟᱯᱟᱱ ᱟᱹᱯᱤᱱ ᱞᱮᱠᱟ ᱛᱮᱵᱚᱱ ᱵᱮᱵᱚᱦᱟᱨ ᱮᱫᱟ᱾ ᱡᱮᱢᱚᱱ ᱚᱠᱟ ᱚᱠᱟ ᱫᱚ, ᱡᱮᱢᱚᱱ ᱟᱵᱚ ᱫᱚ ᱢᱮᱱᱟᱜ ᱛᱟᱵᱚᱱᱟ, ᱵᱟᱦᱚᱧᱦᱟᱨ ᱠᱚᱫᱚ, ᱵᱚᱠᱚᱛ ᱵᱟᱹᱦᱩ ᱠᱚᱫᱚ ᱵᱚᱱ ᱨᱚᱯᱚᱲᱟ ᱵᱮᱱ ᱟᱛᱮᱫ, ᱟᱡᱷᱱᱟᱨᱤᱭᱟᱹ ᱵᱚᱱ ᱨᱚᱯᱚᱲᱟ ᱵᱮᱱ ᱟᱛᱮᱫ᱾ ᱟᱫᱚ ᱱᱤᱛᱚᱜ ᱫᱚ ᱡᱟᱦᱟᱸ ᱨᱮᱱ ᱞᱟᱹᱴᱩ ᱦᱚᱲ ᱠᱟᱱᱟᱭ ᱥᱮ ᱩᱱᱤ ᱫᱚ ᱜᱩᱱᱢᱟᱱᱤᱡ ᱠᱟᱱᱟᱭ, ᱟᱫᱚ ᱩᱱᱤ ᱦᱚᱸ ᱚᱱᱠᱟ ᱜᱮ ᱚᱱᱠᱟ ᱵᱮᱱ ᱟᱛᱮᱫ ᱜᱮᱵᱚᱱ ᱨᱚᱲ ᱟᱹᱜᱩᱣᱟᱭ ᱠᱟᱱᱟ᱾ ᱟᱫᱚ ᱚᱱᱟ ᱞᱮᱠᱟᱛᱮ ᱧᱮᱞᱚᱜ ᱠᱟᱱᱟ, ᱟᱫᱚ ᱧᱮᱞᱟᱢ ᱦᱟᱸᱜ ᱫᱤᱱ ᱠᱮ ᱫᱤᱱ ᱫᱚ ᱟᱫᱚ ᱚᱱᱟ ᱵᱮᱱ ᱫᱚ ᱯᱚᱨᱤᱪᱟᱞᱚᱜ ᱛᱟᱵᱚᱱᱟ᱾ ᱛᱟᱨ ᱢᱟᱱᱮ ᱟᱵᱚ ᱨᱚᱜᱷᱩᱱᱟᱛᱷ ᱜᱚᱢᱠᱮ ᱫᱚ ᱵᱟᱭ ᱢᱮᱱ ᱠᱟᱫᱟ ᱵᱮᱱ ᱟᱛᱮᱫ ᱫᱚ᱾ ᱪᱮᱫᱟᱜ? ᱱᱚᱰᱮ ᱧᱮᱞ ᱦᱩᱭ ᱠᱟᱱᱟ, ᱵᱤᱸᱫᱩ ᱪᱟᱸᱫᱟᱱ ᱨᱮᱭᱟᱜ ᱡᱟᱦᱟᱸ ᱥᱮᱨᱮᱧ ᱢᱮᱱᱟᱜᱼᱟ, ᱚᱞ ᱜᱩᱨᱩ ᱨᱚᱜᱷᱩᱱᱟᱛᱷ, ᱠᱚᱵᱤ ᱜᱩᱨᱩ ᱥᱟᱹᱫᱷᱩ ᱨᱟᱢ, ᱡᱤᱣᱮᱫ ᱵᱮᱱ ᱛᱟᱦᱮᱱ ᱜᱩᱨᱩ ᱢᱚᱧᱪᱚᱯᱩᱨᱤ ᱨᱮ᱾ ᱛᱟᱦᱚᱞᱮ ᱱᱚᱰᱮ ᱢᱤᱫᱴᱟᱝ ᱧᱮᱞᱚᱜ ᱠᱟᱱᱟ, ᱟᱵᱚ ᱡᱚᱫᱚ ᱚᱸᱰᱮ ᱡᱟᱦᱟᱸ ᱠᱚ ᱚᱱᱚᱬᱦᱮ ᱥᱮᱨᱮᱧ ᱢᱮᱱᱟᱜ ᱛᱟᱵᱚᱱᱟ, ᱵᱤᱸᱫᱩ ᱪᱟᱸᱫᱟᱱ ᱨᱮᱭᱟᱜ ᱡᱟᱦᱟᱸ ᱵᱚᱱ ᱥᱮᱨᱮᱧᱟ, ᱚᱱᱟ ᱫᱚ ᱡᱟᱹᱱᱤᱡ ᱠᱷᱟᱱ ᱫᱚ ᱡᱚᱛᱚ ᱦᱚᱲ ᱜᱮᱵᱚᱱ ᱵᱟᱲᱟᱭᱟ, ᱡᱟᱦᱟᱸ ᱛᱤᱱᱟᱹᱜ ᱵᱚᱱ ᱵᱟᱲᱟᱭᱟ᱾ ᱛᱚᱵᱮ ᱱᱚᱰᱮ ᱧᱮᱞᱚᱜ ᱠᱟᱱᱟ, ᱵᱤᱸᱫᱩ ᱪᱟᱸᱫᱟᱱ ᱯᱩᱡᱟᱹ ᱨᱮᱫᱚ ᱨᱚᱜᱷᱩᱱᱟᱛᱷ ᱢᱩᱨᱢᱩ ᱡᱟᱦᱟᱸ ᱚᱱᱚᱬᱦᱮ ᱟᱡ ᱮ ᱢᱟᱱᱛᱟᱨᱮ ᱵᱟᱠᱷᱮᱲᱮᱫ ᱛᱟᱦᱮᱸ ᱠᱟᱱᱟ, ᱚᱱᱟ ᱠᱚ ᱢᱟᱱᱛᱟᱨ ᱫᱚ ᱡᱟᱹᱱᱤᱡ ᱱᱤᱛᱚᱜ ᱫᱚ ᱟᱵᱚ ᱫᱚᱵᱚᱱ ᱟᱫ ᱤᱫᱤᱭᱮᱫᱟ ᱟᱨ ᱠᱤᱪᱷᱩ ᱠᱤᱪᱷᱩ ᱫᱚᱵᱚᱱ ᱥᱚᱞᱦᱮ ᱠᱷᱚᱲᱮᱫᱟ᱾ ᱪᱮᱫᱟᱜ? ᱱᱚᱰᱮ ᱚᱱᱟ ᱚᱱᱚᱬᱦᱮ ᱥᱮᱨᱮᱧ ᱨᱮ ᱧᱮᱞᱚᱜ ᱠᱟᱱᱟ, ᱚᱞ ᱜᱩᱨᱩ ᱨᱚᱜᱷᱩᱱᱟᱛᱷ, ᱠᱚᱵᱤ ᱜᱩᱨᱩ ᱥᱟᱹᱫᱷᱩ ᱨᱟᱢ, ᱡᱤᱣᱮᱫ ᱵᱮᱱ ᱛᱟᱦᱮᱱ ᱜᱩᱨᱩ ᱢᱚᱧᱪᱚᱯᱩᱨᱤ ᱨᱮ᱾ ᱛᱟᱦᱚᱞᱮ ᱱᱚᱰᱮ ᱧᱮᱞ ᱦᱩᱭᱩᱜ ᱠᱟᱱᱟ, ᱚᱱᱟ ᱠᱚ ᱥᱮᱨᱮᱧ ᱫᱚ ᱩᱱᱠᱩ ᱜᱚᱡ ᱯᱚᱨᱮ ᱠᱚ ᱥᱮᱨᱮᱧ ᱠᱟᱣᱫᱟ, ᱵᱟᱠᱷᱟᱡ ᱫᱚ ᱤᱧ ᱵᱟᱧᱪᱟᱣ ᱢᱤᱱᱟᱹᱧᱟ ᱟᱨ ᱤᱧᱟᱹᱜ ᱟᱛᱮᱫ ᱜᱮ ᱤᱧ ᱢᱤᱫᱴᱟᱝ ᱥᱮᱨᱮᱧ ᱥᱮ ᱢᱤᱫᱴᱟᱝ ᱵᱚᱸᱜᱟ ᱵᱩᱨᱩ ᱨᱮᱭᱟᱜ ᱢᱟᱱᱛᱟᱨᱤᱧ ᱵᱮᱱᱟᱣᱟ, ᱚᱱᱟ ᱫᱚ ᱢᱟᱱᱮ ᱤᱧᱟᱹᱜ ᱯᱟᱥᱴᱟ ᱛᱮᱫᱚ ᱢᱟᱱᱮ ᱚᱡᱩᱦᱟᱹᱛ ᱜᱮᱛᱤᱧᱟ᱾ ᱟᱪᱪᱷᱟ, ᱟᱨᱚ ᱢᱤᱫᱴᱟᱝ ᱱᱚᱝᱠᱟᱜ ᱠᱟᱱᱟ, ᱨᱚᱜᱷᱩᱱᱟᱛᱷ ᱢᱩᱨᱢᱩᱣᱟᱜ ᱡᱟᱦᱟᱸ ᱫᱚ ᱥᱮᱨᱮᱧ ᱯᱩᱛᱷᱤ 1996 ᱥᱟᱞ ᱨᱮ ᱤᱧᱦᱚᱸ ᱚᱱᱟ ᱠᱚ ᱥᱮᱨᱮᱧ ᱯᱩᱛᱷᱤ ᱫᱚ ᱤᱧᱤᱧ ᱥᱮᱨᱮᱧ ᱟᱠᱟᱫ ᱜᱮᱭᱟ ᱥᱮ ᱤᱧᱤᱧ ᱧᱮᱞ ᱟᱠᱟᱫ ᱜᱮᱭᱟ, ᱱᱤᱛᱚᱜ ᱦᱚᱸ ᱢᱮᱱᱟᱜ ᱜᱮᱭᱟ᱾ ᱟᱫᱚ ᱱᱤᱛᱚᱜ ᱫᱚ ᱡᱟᱠ ᱜᱮ ᱚᱱᱟ ᱠᱚᱨᱢᱚᱥᱛᱷᱚᱞ ᱨᱮ ᱢᱤᱱᱟᱹᱧ ᱛᱮ ᱚᱱᱟ ᱠᱚᱫᱚ ᱵᱟᱹᱧ ᱥᱮᱴᱮᱨ ᱫᱟᱲᱮᱭᱟᱜ ᱠᱟᱱᱟ᱾ ᱛᱚᱵᱮ ᱚᱱᱟᱨᱮ ᱡᱟᱦᱟᱸ ᱱᱤᱛᱚᱜ ᱠᱚ ᱞᱟᱹᱭ ᱦᱚᱪᱚᱭᱮᱫᱟ ᱢᱮᱱᱛᱮ ᱞᱟᱠᱪᱟᱨ ᱥᱮᱨᱮᱧ ᱨᱮᱭᱟᱜ ᱯᱨᱚᱛᱷᱚᱢ ᱥᱮᱨᱮᱧ ᱨᱮ ᱛᱟᱦᱮᱸ ᱠᱟᱱᱟ ᱵᱤᱸᱫᱩ ᱪᱟᱸᱫᱟᱱᱟᱜ ᱥᱮᱨᱮᱧ, ᱠᱤᱱᱛᱩ ᱡᱟᱦᱟᱸ ᱥᱮᱨᱮᱧ ᱯᱩᱛᱷᱤ ᱤᱧ ᱴᱷᱮᱱ ᱢᱮᱱᱟᱜᱼᱟ ᱚᱱᱟ ᱨᱮᱫᱚ ᱟᱫᱚ ᱵᱟᱝ ᱛᱟᱦᱮᱸ ᱠᱟᱱᱟ᱾ ᱪᱮᱫᱟᱜ? ᱚᱱᱟ ᱨᱮᱫᱚ ᱮᱴᱟᱜ ᱮᱴᱟᱜ ᱥᱮᱨᱮᱧ ᱛᱟᱦᱮᱸ ᱠᱟᱱᱟ᱾ ᱟᱨ ᱩᱱᱤᱭᱟᱜ ᱢᱤᱫᱴᱟᱝ ᱜᱮ ᱚᱞ ᱧᱮᱞ ᱛᱟᱭ ᱵᱚᱱ ᱯᱮ, ᱡᱩᱫᱤ ᱟᱵᱚ ᱵᱚᱱ ᱢᱮᱱᱟ ᱚᱱᱟ ᱵᱮᱱ ᱠᱟᱛᱷᱟ ᱵᱮᱱ ᱞᱟᱹᱭ ᱦᱚᱪᱚᱭᱮᱫᱟ, ᱛᱚ ᱵᱮᱱ ᱠᱟᱛᱷᱟ ᱫᱚ ᱢᱤᱫᱴᱟᱝ ᱜᱮ ᱢᱮᱱᱟᱜᱼᱟ, ᱚᱞ ᱢᱮᱱᱟᱜ ᱛᱟᱢ, ᱨᱚᱲ ᱢᱮᱱᱟᱜ ᱛᱟᱢ, ᱫᱷᱚᱨᱚᱢ ᱢᱮᱱᱟᱜ ᱛᱟᱢ, ᱟᱢ ᱦᱚᱸ ᱢᱮᱱᱟᱢ᱾ ᱛᱚᱵᱮ ᱱᱚᱰᱮ ᱧᱮᱞᱚᱜ ᱠᱟᱱᱟ, ᱩᱱᱤ ᱡᱩᱫᱤ ᱢᱮᱱ ᱠᱮᱭᱟ, ᱚᱞ ᱢᱮᱱᱟᱜ ᱛᱟᱵᱮᱱ, ᱨᱚᱲ ᱢᱮᱱᱟᱜ ᱛᱟᱵᱮᱱ, ᱫᱷᱚᱨᱚᱢ ᱢᱮᱱᱟᱜ ᱛᱟᱵᱮᱱ, ᱟᱵᱮᱱ ᱦᱚᱸ ᱢᱮᱱᱟᱢ᱾ ᱜᱚᱢᱠᱮ, ᱱᱟᱥᱮᱱᱟᱜ ᱤᱧᱟᱹᱜ ᱯᱮᱥᱟᱨ ᱱᱟᱥᱮᱱᱟᱜ ᱤᱭᱟᱹ ᱧᱚᱜ ᱜᱮᱛᱤᱧᱟ ᱛᱚ, ᱟᱫᱚ ᱮᱱᱠᱟ ᱜᱤᱧ ᱢᱮᱱᱫᱟ ᱱᱤᱛᱚᱜ ᱞᱮᱠᱟ ᱫᱚ, ᱦᱮᱸ ᱥᱮ? ᱟᱹᱰᱤ ᱱᱟᱯᱟᱭ᱾ ᱦᱮᱸ, ᱢᱟ ᱛᱟᱦᱚᱞᱮ ᱡᱚᱦᱟᱨ ᱜᱮ, ᱛᱟᱭᱱᱚᱢ ᱫᱟᱨᱟᱢ ᱨᱚᱲ ᱨᱮᱭᱟᱜ ᱥᱩᱡᱳᱜᱽ ᱧᱟᱢᱚᱜ ᱠᱷᱟᱡ ᱫᱚ ᱦᱟᱸᱜ ᱨᱚᱲ ᱦᱩᱭᱩᱜᱼᱟ᱾ ᱦᱳᱭ, ᱦᱳᱭ᱾ ᱡᱟᱭᱦᱳᱠ, ᱛᱚ ᱱᱤᱥᱟᱠᱚᱨ ᱢᱩᱨᱢᱩ ᱜᱚᱢᱠᱮ, ᱟᱹᱰᱤ ᱟᱭᱢᱟ ᱜᱩᱱ ᱢᱟᱱᱟᱣ ᱥᱟᱨᱦᱟᱣ᱾ ᱱᱚᱣᱟ ᱟᱵᱚᱣᱟᱜ ᱫᱷᱚᱨᱚᱢ ᱨᱮᱱᱟᱜ ᱧᱩᱛᱩᱢ ᱥᱟᱞᱟᱜ ᱛᱮ ᱟᱵᱚᱣᱟᱜ ᱥᱟᱹᱜᱟᱹᱭ ᱨᱮᱱᱟᱜ ᱡᱟᱦᱟᱸ ᱵᱤᱠᱨᱤᱛᱤ ᱵᱚᱞᱚᱜ ᱠᱟᱱ, ᱱᱚᱣᱟ ᱟᱹᱲᱟᱹ ᱠᱚᱦᱚᱸ ᱟᱹᱰᱤ ᱵᱮᱥ ᱞᱮᱠᱟᱛᱮᱭ ᱥᱟᱞᱟ ᱜᱚᱴᱟ ᱠᱮᱫ ᱛᱟᱵᱚᱱᱟ᱾ ᱛᱚ ᱡᱟᱭᱦᱳᱠ, ᱱᱚᱣᱟ ᱯᱚᱨ ᱟᱵᱚᱨᱮᱱ ᱚᱱᱛᱮ ᱠᱷᱚᱱ ᱡᱚᱯᱲᱟᱣ ᱢᱮᱱᱟᱭ ᱢᱟᱹᱱ ᱢᱟᱱᱚᱛᱟᱱ ᱢᱚᱦᱟᱫᱮᱵ ᱢᱟᱱᱰᱤ ᱜᱚᱢᱠᱮ, ᱢᱟ ᱟᱵᱮᱱ ᱦᱚᱸ ᱢᱤᱫ ᱵᱟᱨ ᱠᱟᱛᱷᱟ ᱱᱚᱣᱟ ᱡᱩᱠᱛᱤ ᱥᱟᱸᱫᱮᱥ ᱛᱟᱞᱟᱛᱮ ᱨᱚᱲ ᱞᱟᱹᱜᱤᱫ ᱞᱤᱧ ᱱᱮᱦᱚᱨ ᱟᱵᱮᱱ ᱠᱟᱱᱟ᱾ ᱦᱮᱸ ᱵᱟᱹᱵᱩ, ᱡᱚᱦᱟᱨ ᱜᱮ᱾ ᱛᱚ ᱠᱟᱛᱷᱟ ᱠᱟᱱᱟ ᱡᱮ ᱟᱵᱚ ᱫᱚ ᱯᱟᱹᱦᱤᱞ ᱦᱟᱯᱲᱟᱢ ᱠᱚ ᱡᱟᱦᱟᱸ ᱠᱚ ᱧᱩᱛᱩᱢ ᱠᱚ ᱫᱚᱦᱚ ᱟᱠᱟᱫ ᱛᱟᱵᱚᱱᱟ, ᱛᱮᱨᱮᱞ ᱫᱟᱨᱮ ᱫᱚ ᱛᱮᱨᱮᱞ ᱜᱮ, ᱥᱟᱨᱡᱚᱢ ᱫᱟᱨᱮ ᱫᱚ ᱥᱟᱨᱡᱚᱢ ᱜᱮ᱾ ᱛᱚ ᱡᱟᱦᱟᱸ ᱡᱤᱱᱤᱥ ᱯᱟᱹᱦᱤᱞ ᱠᱷᱚᱱ ᱠᱚ ᱯᱤᱞᱪᱩ ᱦᱟᱲᱟᱢ ᱯᱤᱞᱪᱩ ᱵᱩᱲᱦᱤ ᱠᱚ ᱫᱚᱦᱚ ᱟᱠᱟᱫ ᱛᱟᱵᱚᱱᱟ, ᱚᱱᱟ ᱡᱤᱱᱤᱥ ᱠᱤ ᱟᱵᱚᱣᱟᱜ ᱱᱟᱣᱟ ᱠᱟᱨᱛᱮ ᱟᱨᱚ ᱵᱚᱱ ᱟᱹᱨᱩ ᱯᱷᱮᱨᱟᱣᱟ ᱠᱤ? ᱛᱮᱨᱮᱞ ᱫᱟᱨᱮ ᱫᱚ ᱥᱟᱨᱡᱚᱢ ᱫᱟᱨᱮ ᱵᱚᱱ ᱢᱮᱛᱟᱜᱼᱟ, ᱥᱟᱨᱡᱚᱢ ᱫᱟᱨᱮ ᱫᱚ ᱛᱮᱨᱮᱞ ᱫᱟᱨᱮ ᱵᱚᱱ ᱢᱮᱛᱟᱜᱼᱟ᱾ ᱱᱚᱝᱠᱟ ᱠᱤ ᱟᱨᱚ ᱱᱟᱣᱟ ᱠᱟᱛᱮ ᱵᱚᱱ ᱢᱮᱛᱟᱜᱼᱟ ᱠᱤ? ᱵᱟᱝ ᱵᱚᱱ ᱢᱮᱛᱟᱜᱼᱟ᱾ ᱡᱟᱦᱟᱸ ᱯᱟᱹᱦᱤᱞ ᱦᱟᱯᱲᱟᱢ ᱠᱚᱣᱟᱜ ᱯᱤᱞᱪᱩ ᱦᱟᱲᱟᱢ ᱯᱤᱞᱪᱩ ᱵᱩᱰᱷᱤ ᱜᱮ ᱫᱚᱦᱚ ᱟᱹᱜᱩ ᱟᱠᱟᱫ ᱛᱟᱵᱚᱱᱟ, ᱚᱱᱟᱜᱮ ᱟᱵᱚᱣᱟᱜ ᱥᱟᱹᱨᱤ ᱫᱷᱚᱨᱚᱢ ᱛᱟᱵᱚᱱ, ᱟᱨ ᱚᱱᱟ ᱥᱟᱹᱨᱤ ᱫᱷᱚᱨᱚᱢ ᱜᱮ ᱟᱵᱚᱣᱟᱜ ᱫᱚ ᱛᱟᱦᱮᱱ ᱛᱟᱵᱚᱱᱟ᱾ ᱥᱟᱱᱛᱟᱲ ᱞᱮᱠᱟ ᱛᱮᱫᱚ ᱚᱱᱟᱜᱮ ᱛᱟᱦᱮᱱ ᱛᱟᱵᱚᱱᱟ᱾ ᱚᱱᱟ ᱠᱷᱚᱱ ᱫᱚ ᱤᱧ ᱫᱚ ᱰᱷᱮᱨ ᱠᱤᱪᱷᱩ ᱟᱫᱚ ᱪᱮᱫ ᱦᱚᱸ ᱵᱟᱹᱧ ᱢᱮᱱᱫᱟ᱾ ᱟᱵᱚᱣᱟᱜ ᱡᱟᱦᱟᱸ ᱯᱟᱹᱦᱤᱞᱟᱜ ᱢᱮᱱᱟᱜ ᱛᱟᱵᱚᱱᱟ, ᱚᱱᱟᱜᱮ ᱛᱟᱦᱮᱱ ᱛᱟᱵᱚᱱᱟ᱾ ᱫᱚᱥᱟᱨ ᱨᱮ ᱢᱟᱦᱞᱮ, ᱢᱩᱰᱟᱹ, ᱠᱷᱟᱲᱭᱟ, ᱞᱟᱠᱲᱟ ᱠᱚᱣᱟᱜ ᱫᱚ ᱱᱚᱰᱮ ᱫᱚ ᱵᱟᱵᱚᱱ ᱥᱚᱲᱚ ᱵᱚᱞᱚ ᱦᱚᱪᱚᱣᱟᱜᱼᱟ᱾ ᱴᱷᱤᱠ ᱜᱮᱭᱟ? ᱤᱱᱟᱹᱜᱮ ᱤᱧᱟᱹᱜ ᱫᱚ ᱢᱩᱪᱟᱹᱫ ᱠᱟᱛᱷᱟ᱾ ᱟᱵᱚ ᱥᱟᱱᱛᱟᱲ ᱦᱚᱯᱚᱱ ᱠᱟᱱᱟ ᱵᱚᱱ, ᱥᱟᱱᱛᱟᱲ ᱦᱚᱯᱚᱱ ᱞᱮᱠᱟ ᱜᱮᱵᱚᱱ ᱛᱟᱦᱮᱱᱟ᱾ ᱡᱟᱭᱦᱳᱠ, ᱛᱚ ᱟᱹᱰᱤ ᱵᱮᱥ ᱠᱟᱛᱷᱟᱭ ᱞᱟᱹᱭ ᱠᱮᱫ ᱛᱟᱵᱚᱱᱟ, ᱡᱟᱦᱟᱸ ᱫᱚ ᱢᱚᱦᱟᱫᱮᱵ ᱢᱟᱱᱰᱤ ᱜᱚᱢᱠᱮ, ᱱᱩᱭ ᱦᱚᱸ ᱟᱹᱰᱤ ᱟᱭᱢᱟ ᱜᱩᱱ ᱢᱟᱱᱟᱣ ᱥᱟᱨᱦᱟᱣ ᱞᱤᱧ ᱪᱟᱞᱟᱭᱟ ᱱᱚᱣᱟ ᱪᱮᱱᱮᱞ ᱯᱟᱦᱴᱟ ᱥᱮᱱ ᱠᱷᱚᱱ᱾ ᱛᱚ ᱟᱨ ᱢᱤᱫ ᱜᱚᱢᱠᱮ ᱢᱮᱱᱟᱭ ᱛᱟᱵᱚᱱᱟ, ᱩᱱᱤ ᱦᱚᱸ ᱟᱹᱰᱤ ᱢᱟᱨᱟᱝ ᱢᱤᱫ ᱜᱟᱹᱠᱷᱩᱲᱟᱱ ᱜᱚᱢᱠᱮ ᱠᱟᱱ ᱜᱮᱭᱟᱭ᱾ ᱛᱚ ᱠᱟᱛᱷᱟ ᱫᱚᱦᱚ ᱞᱟᱹᱜᱤᱫ ᱞᱤᱧ ᱨᱚᱦᱚᱲᱟᱭ ᱠᱟᱱᱟ, ᱡᱟᱦᱟᱸ ᱫᱚ ᱵᱮᱝᱜᱟᱞᱩᱨᱩ ᱠᱷᱚᱱᱟᱜ ᱵᱷᱚᱸᱡᱽ ᱯᱤᱞᱪᱩ ᱜᱚᱢᱠᱮ, ᱢᱟ ᱟᱵᱮᱱ ᱦᱚᱸ ᱟᱵᱮᱱ ᱞᱮᱠᱟᱛᱮ ᱛᱮᱦᱮᱧᱟᱜ ᱜᱟᱞᱚᱪ ᱟᱠᱷᱲᱟ ᱨᱮᱱᱟᱜ ᱚᱠᱟ ᱞᱮᱠᱟ ᱠᱟᱛᱮ ᱟᱵᱚᱣᱟᱜ ᱫᱷᱚᱨᱚᱢ ᱧᱩᱛᱩᱢ ᱠᱚ ᱵᱟᱵᱚᱫ ᱛᱮ ᱟᱵᱮᱱᱟᱜ ᱚᱯᱤᱱᱤᱭᱚᱱ ᱦᱚᱸ ᱟᱵᱮᱱ ᱥᱮᱫ ᱠᱷᱚᱱ ᱮᱢ ᱞᱟᱦᱟᱭ ᱵᱮᱱ᱾ ᱵᱷᱚᱸᱡᱽ ᱯᱤᱞᱪᱩ ᱜᱚᱢᱠᱮ, ᱟᱸᱡᱚᱢᱚᱜ ᱠᱟᱱᱟ? ᱪᱮᱫ ᱪᱚ ᱥᱟᱰᱮ ᱠᱟᱱᱟ, ᱰᱤᱥᱴᱟᱵᱚᱜ ᱠᱟᱱᱟ᱾ ᱦᱳᱭ, ᱚᱠᱚᱭ ᱠᱚ ᱰᱤᱥᱴᱟᱵᱮᱜᱼᱟ? ᱟᱪᱪᱷᱟ, ᱵᱮᱝᱜᱟᱞᱩᱨᱩ ᱫᱤᱥᱚᱢ ᱠᱷᱚᱱᱟᱜ ᱵᱷᱚᱸᱡᱽ ᱯᱤᱞᱪᱩ ᱜᱚᱢᱠᱮ, ᱟᱸᱡᱚᱢᱮᱜᱼᱟ ᱵᱮᱱ? ᱵᱷᱚᱸᱡᱽ ᱯᱤᱞᱪᱩ ᱜᱚᱢᱠᱮ, ᱵᱮᱝᱜᱟᱞᱩᱨᱩ ᱫᱤᱥᱚᱢ ᱠᱷᱚᱱᱟᱜ ᱟᱸᱡᱚᱢᱮᱜᱼᱟ ᱵᱮᱱ? ᱠᱳᱱᱳ ᱨᱮᱥᱯᱚᱱᱥ ᱵᱟᱹᱱᱩᱜᱼᱟ᱾ ᱡᱟᱭᱦᱳᱠ, ᱢᱟ ᱦᱟᱸᱜ ᱩᱱᱤ ᱯᱚᱨᱮ ᱛᱮᱵᱚᱱ ᱱᱮᱦᱚᱨᱟᱭᱟ᱾ ᱛᱚ ᱱᱚᱣᱟ ᱠᱚ ᱵᱟᱠᱷᱨᱟ ᱜᱮ ᱟᱵᱚᱣᱟᱜ ᱟᱨ ᱠᱟᱹᱴᱤᱡ ᱵᱚᱱ ᱥᱟᱞᱟ ᱜᱚᱴᱟ ᱞᱮᱠᱟᱱᱟᱜ ᱟᱵᱚᱣᱟᱜ ᱡᱩᱫᱤ ᱛᱟᱦᱮᱱ ᱠᱷᱟᱱ ᱠᱟᱹᱴᱤᱡ ᱵᱚᱱ ᱥᱚᱜ ᱥᱮᱴᱮᱡ ᱧᱚᱜᱟ᱾ ᱢᱟ ᱟᱫᱚ ᱢᱤᱫ ᱢᱤᱫ ᱛᱮ ᱫᱟᱣ ᱵᱚᱱ ᱦᱟᱛᱟᱣ ᱢᱟ ᱜᱚᱢᱠᱮ, ᱱᱚᱣᱟ ᱵᱟᱵᱚᱫ ᱛᱮ ᱟᱹᱞᱤᱧ ᱛᱷᱚᱲᱟ ᱨᱚᱯᱚᱲ ᱥᱟᱱᱟᱭᱮᱫ ᱞᱤᱧᱟᱹ, ᱱᱚᱣᱟ ᱫᱚ ᱚᱠᱟ ᱞᱮᱠᱟᱨᱮ ᱡᱩᱛᱩᱜ ᱠᱟᱱᱟ ᱵᱟᱭ ᱡᱩᱛᱩᱜ ᱠᱟᱱᱟ, ᱠᱟᱹᱴᱤᱡ ᱵᱚᱱ ᱛᱩᱱᱠᱷᱤ ᱛᱚᱞᱟᱥᱟ, ᱠᱟᱹᱴᱤᱡ ᱵᱚᱱ ᱥᱚᱜ ᱥᱮᱴᱮᱡ ᱧᱚᱜᱟ᱾ ᱢᱟ ᱢᱤᱫ ᱢᱤᱫ ᱦᱚᱲ ᱫᱟᱣ ᱦᱟᱛᱟᱣ ᱛᱟᱵᱚᱱ ᱯᱮ, ᱟᱨᱦᱚᱸ ᱟᱵᱚ ᱯᱚᱨᱮ ᱛᱮ ᱫᱟᱣ ᱵᱚᱱ ᱮᱢᱟᱭᱟ᱾ ᱟᱹᱞᱤᱧ ᱜᱮ ᱞᱟᱦᱟᱛᱮ ᱫᱟᱣ ᱞᱤᱧ ᱦᱟᱛᱟᱣᱟ, ᱯᱨᱚᱥᱟᱱᱛᱚ ᱠᱩᱢᱟᱨ ᱥᱚᱨᱮᱱ᱾ ᱦᱳᱭ ᱜᱚᱢᱠᱮ, ᱢᱟ ᱟᱭᱢᱟ ᱥᱟᱨᱦᱟᱣ᱾ ᱟᱹᱞᱤᱧ ᱫᱚ ᱵᱟᱦᱟᱫᱩᱨ ᱵᱟᱹᱵᱩ ᱤᱫᱤ ᱠᱟᱛᱮ ᱢᱤᱫ ᱵᱟᱨ ᱠᱟᱛᱷᱟ ᱞᱤᱧ ᱞᱟᱹᱭᱟ᱾ ᱵᱟᱦᱟᱫᱩᱨ ᱵᱟᱹᱵᱩ ᱡᱟᱦᱟᱸ ᱠᱚ ᱜᱟᱞᱚᱪ ᱠᱮᱫ ᱠᱚ, ᱚᱱᱟ ᱞᱟᱹᱭᱛᱮ ᱢᱤᱫ ᱵᱟᱨ ᱩᱱᱤ ᱢᱟᱱᱮ ᱛᱮᱞᱟ ᱞᱤᱧ ᱮᱢᱟᱭ ᱞᱟᱹᱜᱤᱫᱚᱜ ᱠᱟᱱᱟ ᱟᱹᱞᱤᱧ ᱫᱚ᱾ ᱟᱪᱪᱷᱟ, ᱢᱟ᱾ ᱜᱟᱞᱢᱟᱨᱟᱣ ᱠᱚ ᱛᱟᱭ ᱢᱟ ᱟᱹᱰᱤ ᱟᱹᱰᱤ ᱞᱟᱹᱴᱩ ᱞᱟᱹᱴᱩ ᱜᱟᱞᱢᱟᱨᱟᱣ ᱞᱤᱧ ᱟᱸᱡᱚᱢ ᱠᱮᱫ ᱛᱟᱭᱟ᱾ ᱦᱮᱸ, ᱢᱮᱱᱫᱚ ᱡᱩᱠᱛᱤ ᱨᱮᱫᱚ ᱵᱟᱝ ᱦᱮᱡ ᱞᱮᱱᱟ ᱚᱠᱟᱴᱟᱜ ᱜᱟᱞᱢᱟᱨᱟᱣ ᱦᱚᱸ᱾ ᱜᱟᱞᱢᱟᱨᱟᱣ ᱫᱚ ᱚᱠᱟᱴᱟᱜ ᱡᱩᱠᱛᱤ ᱨᱮ ᱵᱟᱝ ᱦᱮᱡ ᱞᱮᱱᱟ, ᱜᱟᱞᱢᱟᱨᱟᱣ ᱫᱚ ᱞᱟᱹᱴᱩ ᱞᱟᱹᱴᱩ ᱜᱟᱞᱢᱟᱨᱟᱣ ᱠᱮᱜᱼᱟᱭ᱾ ᱢᱮᱱᱫᱚ ᱡᱟᱦᱟᱸ ᱛᱤᱱ ᱫᱤᱱ ᱫᱷᱚᱨᱚᱢ ᱠᱚ ᱢᱟᱱᱮ ᱠᱚ ᱧᱩᱢ ᱧᱟᱢ ᱟᱠᱟᱫ ᱛᱟᱵᱚᱱ, ᱩᱱᱟᱹᱜ ᱫᱤᱱ ᱫᱚ ᱚᱞ ᱯᱟᱲᱦᱟᱣ ᱫᱚ ᱵᱟᱝ ᱛᱟᱦᱮᱸ ᱠᱟᱱᱟ, ᱚᱞ ᱯᱟᱲᱦᱟᱣ ᱨᱮᱱᱟᱜ ᱪᱚᱞᱤᱛ ᱫᱚ ᱵᱟᱝ ᱛᱟᱦᱮᱸ ᱠᱟᱱ ᱛᱟᱵᱚᱱᱟ᱾ ᱚᱞ ᱯᱟᱲᱦᱟᱣ ᱟᱵᱚ ᱛᱤᱱᱟᱹᱜ ᱫᱤᱱ, ᱛᱤᱱᱟᱹᱜ ᱥᱟᱞ ᱠᱷᱚᱱ ᱚᱞ ᱯᱟᱲᱦᱟᱣ ᱵᱚᱱ ᱥᱮᱬᱟ ᱟᱠᱟᱫᱟ, ᱵᱟᱲᱟᱭ ᱟᱠᱟᱫᱟ ᱵᱚᱱ, ᱪᱮᱫ ᱪᱮᱫ ᱪᱚᱞ ᱟᱠᱟᱱᱟ, ᱱᱚᱣᱟᱴᱟᱜ ᱞᱟᱦᱟ ᱯᱤᱪᱷᱟᱹ ᱞᱟᱜᱟᱣ ᱵᱚᱱᱟ, ᱛᱟᱨᱯᱚᱨᱮ ᱛᱚ ᱚᱱᱠᱟᱱ ᱞᱟᱹᱴᱩ ᱞᱟᱹᱴᱩ ᱠᱟᱛᱷᱟ ᱵᱚᱱ ᱨᱚᱲ ᱜᱟᱞᱢᱟᱨᱟᱣᱟ᱾ ᱯᱟᱹᱦᱤᱞ ᱦᱟᱲᱟᱢ ᱦᱚᱲᱟᱜ ᱠᱟᱛᱷᱟ ᱫᱚ ᱨᱚᱲ ᱜᱟᱞᱢᱟᱨᱟᱣ ᱜᱮ, ᱡᱟᱦᱟᱸ ᱫᱚ ᱤᱧ ᱠᱷᱚᱱ ᱞᱟᱦᱟ ᱵᱚᱠᱛᱟ ᱥᱮ ᱛᱟᱞᱟᱢᱟᱞᱟ ᱵᱚᱠᱛᱟ ᱡᱟᱦᱟᱸᱭ ᱠᱚᱠᱚ ᱞᱟᱹᱭ ᱠᱮᱫ ᱫᱚ, ᱡᱮᱢᱚᱱ ᱠᱟᱨᱟᱢ ᱠᱚ ᱥᱮᱨᱮᱧ ᱦᱮᱱᱟᱜ ᱛᱟᱵᱚᱱᱟ, ᱦᱟᱹᱵᱤ ᱡᱟᱹᱵᱤ ᱥᱮᱨᱮᱧ ᱦᱮᱱᱟᱜ ᱛᱟᱵᱚᱱᱟ, ᱚᱱᱟ ᱠᱚ ᱡᱚᱛᱚ ᱢᱚᱪᱟ ᱢᱚᱪᱟ ᱛᱮᱱᱟᱜ ᱠᱟᱛᱷᱟ ᱠᱟᱱᱟ᱾ ᱟᱨᱦᱚᱸ ᱚᱱᱠᱟ ᱞᱮᱠᱟᱱᱟᱜ ᱢᱮᱱᱟᱜ ᱛᱟᱵᱚᱱᱟ ᱟᱭᱢᱟ ᱚᱱᱠᱟᱱᱟᱜ ᱥᱮᱨᱮᱧ ᱜᱮ᱾ ᱟᱪᱪᱷᱟ, ᱢᱤᱫᱴᱮᱱ ᱠᱟᱛᱷᱟ ᱡᱟᱦᱟᱸᱴᱟᱜ ᱞᱟᱹᱭᱮᱫ ᱛᱟᱵᱚᱱ ᱛᱟᱦᱮᱸᱫ ᱫᱚᱭ, ᱛᱮᱞᱟ ᱫᱚᱭ ᱧᱟᱢ ᱠᱟᱜ ᱜᱮᱭᱟ, ᱵᱟᱝ ᱫᱚ ᱵᱟᱝ᱾ ᱛᱟᱦᱞᱮ ᱟᱡ ᱡᱚᱠᱷᱚᱱᱮ, ᱩᱱᱤ ᱫᱚ ᱠᱟᱛᱷᱟ ᱨᱮ ᱵᱩᱡᱽ ᱮᱱᱟᱭ, ᱵᱟᱦᱟᱫᱩᱨ ᱵᱟᱹᱵᱩ ᱫᱚ ᱥᱟᱨᱱᱟ ᱫᱷᱚᱨᱚᱢ ᱜᱮ ᱩᱱᱤ ᱫᱚ ᱢᱟᱱᱮ ᱥᱟᱭ ᱥᱟᱨᱦᱟᱣᱟᱭ, ᱱᱚᱝᱠᱟᱱᱟᱜ ᱠᱟᱛᱷᱟ ᱢᱚᱱᱮ ᱨᱮ ᱵᱩᱡᱽ ᱮᱱᱟᱭ᱾ ᱟᱫᱚ ᱢᱮᱱ ᱫᱚ ᱱᱚᱝᱠᱟ ᱠᱟᱱᱟ, ᱥᱟᱨᱱᱟ ᱫᱷᱚᱨᱚᱢ ᱦᱩᱭᱩᱜ ᱛᱟᱭᱚᱢ, ᱢᱟᱱᱮ ᱦᱩᱭᱩᱜ ᱞᱟᱦᱟ ᱫᱚ ᱪᱮᱫ ᱫᱷᱚᱨᱚᱢ ᱨᱮ ᱛᱟᱦᱮᱸ ᱠᱟᱱᱟ ᱠᱚ ᱛᱟᱦᱞᱮ? ᱢᱟᱱᱮ ᱟᱡ ᱜᱮ ᱠᱩᱞᱤᱭᱮᱭᱟ, ᱟᱡ ᱪᱮᱫ ᱚᱱᱟ ᱫᱷᱚᱨᱚᱢ ᱨᱮ ᱛᱟᱦᱮᱸ ᱠᱟᱱᱟᱭ᱾ ᱮᱸᱰᱮᱠᱷᱟᱱ ᱜᱮ ᱵᱩᱡᱟ, ᱟᱡ ᱨᱮᱱ ᱵᱤᱨᱟᱹᱫᱟᱹᱞᱤ ᱠᱩᱞᱤ ᱠᱚᱣᱟᱭ ᱪᱮᱫ ᱫᱷᱚᱨᱚᱢ ᱨᱮᱠᱚ ᱛᱟᱦᱮᱸ ᱠᱟᱱᱟ᱾ ᱱᱚᱣᱟ ᱢᱟ ᱥᱟᱨᱱᱟ ᱫᱷᱚᱨᱚᱢ ᱢᱟ 1936 ᱥᱟᱞ ᱨᱮ ᱱᱩᱠᱩ ᱢᱟᱱᱮ ᱡᱚᱭᱯᱟᱞ ᱥᱤᱝ ᱢᱩᱱᱰᱟ ᱢᱟᱱᱮ ᱢᱚᱦᱟᱥᱚᱵᱷᱟ ᱨᱮ ᱢᱮᱛᱟᱫ ᱠᱚᱣᱟᱭ, ᱚᱱᱟᱨᱮ ᱵᱤᱦᱟᱨ ᱯᱚᱱᱚᱛ, ᱩᱲᱤᱥᱥᱟ ᱯᱚᱱᱚᱛ ᱥᱟᱱᱛᱟᱲ ᱠᱚ ᱚᱱᱟ ᱨᱮᱠᱚ ᱥᱟᱭ ᱢᱚᱛ ᱠᱟᱣᱫᱟ ᱩᱱᱟᱹᱜ ᱡᱚᱠᱷᱚᱱ ᱨᱮ᱾ ᱛᱟᱦᱞᱮ ᱚᱱᱟ ᱢᱟᱲᱟᱝ ᱫᱚ ᱪᱮᱫ ᱨᱮᱠᱚ ᱛᱟᱦᱮᱸ ᱠᱟᱱᱟ ᱮᱱᱠᱷᱟᱱ? ᱦᱚᱸᱜᱼᱚ ᱱᱟ ᱦᱩᱭᱩᱜ ᱠᱟᱱᱟ ᱠᱟᱛᱷᱟ ᱫᱚ, ᱚᱱᱟ ᱞᱟᱦᱟᱨᱮ ᱪᱮᱫ ᱠᱚ ᱛᱟᱦᱮᱸ ᱠᱟᱱᱟ? ᱟᱨ ᱵᱟᱦᱟᱫᱩᱨ ᱵᱟᱹᱵᱩᱣᱟᱜ ᱫᱟᱢᱟᱱ ᱫᱟᱢᱟᱱ ᱠᱟᱛᱷᱟ ᱞᱟᱹᱭᱛᱮ ᱢᱤᱫ ᱵᱟᱨ ᱠᱟᱛᱷᱟ ᱢᱮᱱ ᱥᱟᱱᱟᱧᱟ᱾ ᱩᱲᱤᱥᱥᱟ ᱢᱚᱭᱩᱨᱵᱷᱚᱸᱡᱽ ᱫᱤᱥᱚᱢ ᱨᱮ ᱯᱚᱱᱰᱤᱛ ᱨᱚᱜᱷᱩᱱᱟᱛᱷ ᱢᱩᱨᱢᱩ ᱛᱮᱦᱮᱧ ᱟᱵᱚᱣᱟᱜ ᱟᱭᱳ ᱟᱲᱟᱝ ᱡᱟᱦᱟᱸᱭ ᱚᱞ ᱛᱮᱭᱟᱨ ᱠᱟᱫ, ᱛᱮᱦᱮᱧ ᱩᱲᱤᱥᱥᱟ ᱯᱚᱱᱚᱛ, ᱵᱤᱦᱟᱨ ᱯᱚᱱᱚᱛ ᱨᱮ ᱩᱠᱩᱨ ᱢᱤᱫᱴᱮᱱ ᱦᱚᱸ ᱫᱟᱨᱮ ᱱᱟᱹᱲᱤ ᱵᱟᱞᱮ ᱧᱮᱞ ᱧᱟᱢ ᱞᱮᱫᱟ ᱢᱤᱫᱴᱟᱝ ᱦᱚᱸ᱾ ᱵᱮᱝᱜᱚᱞ ᱨᱮ ᱛᱮᱦᱮᱧ ᱥᱟᱹᱨᱤ ᱫᱷᱚᱨᱚᱢ ᱠᱚᱲᱟ ᱪᱮᱫ ᱠᱚ ᱪᱤᱠᱟᱹᱣ ᱠᱟᱫᱟ, ᱱᱚᱣᱟ ᱠᱟᱹᱴᱤᱡ ᱵᱟᱦᱟᱫᱩᱨ ᱵᱟᱹᱵᱩ ᱵᱟᱲᱟᱭ ᱨᱮᱱᱟᱜ ᱫᱚᱨᱠᱟᱨ ᱢᱮᱱᱟᱜ ᱛᱟᱭᱟ᱾ ᱡᱮ ᱵᱮᱝᱜᱚᱞ ᱨᱮ ᱛᱮᱦᱮᱧ ᱥᱟᱹᱨᱤᱜᱮ ᱡᱮ ᱟᱯᱮ ᱩᱲᱤᱥᱥᱟ ᱫᱤᱥᱚᱢ ᱨᱮᱱᱟᱜ ᱡᱟᱦᱟᱸ ᱤᱛᱟᱹ ᱵᱮᱝᱜᱚᱞ ᱠᱚᱲᱟ ᱪᱮᱫ ᱮ ᱪᱤᱠᱟᱹᱣ ᱠᱟᱫᱟ, ᱥᱟᱹᱨᱤ ᱫᱷᱚᱨᱚᱢ ᱠᱚᱲᱟ ᱵᱮᱝᱜᱚᱞ ᱨᱮ ᱩᱱ ᱥᱟᱺᱜᱤᱧ ᱨᱮᱱᱟᱜ ᱤᱛᱟᱹ ᱟᱹᱜᱩ ᱠᱟᱛᱮ ᱨᱚᱦᱚᱭ ᱠᱟᱛᱮ ᱱᱟᱹᱲᱤ ᱠᱟᱫᱟᱭ, ᱧᱮᱞ ᱤᱫᱤ ᱢᱟᱭ ᱵᱟᱲᱮ᱾ ᱵᱟᱦᱟᱫᱩᱨ ᱵᱟᱹᱵᱩ, ᱱᱚᱣᱟ ᱜᱮ ᱤᱧ ᱱᱮᱣᱛᱟ ᱠᱟᱭ ᱠᱟᱱᱟ᱾ ᱟᱨ ᱤᱱᱟᱹ ᱛᱟᱭᱚᱢ ᱛᱮᱦᱮᱧ ᱟᱨ ᱦᱮᱢᱚᱱᱛᱚ ᱥᱚᱨᱮᱱ ᱢᱩᱠᱠᱷᱚ ᱢᱚᱱᱛᱨᱤ ᱦᱩᱭ ᱠᱟᱛᱮ ᱨᱮᱦᱚᱸ ᱛᱮᱦᱮᱧ ᱟᱭᱳ ᱟᱲᱟᱝ ᱛᱮᱦᱮᱧ ᱦᱚᱸ ᱨᱟᱲᱟᱝ ᱨᱟᱲᱟᱝ ᱫᱟᱲᱮᱭᱟᱫᱟ᱾ ᱩᱲᱤᱥᱥᱟ ᱵᱤᱦᱟᱨ ᱨᱮ ᱯᱚᱱᱰᱤᱛ ᱨᱚᱜᱷᱩᱱᱟᱛᱷ ᱢᱩᱨᱢᱩᱣᱟᱜ ᱤᱛᱟᱹ ᱟᱲᱟᱝ ᱛᱮᱦᱮᱧ ᱵᱮᱝᱜᱚᱞ ᱛᱟᱹᱨᱩᱵ ᱞᱮ ᱟᱲᱟᱝ ᱨᱟᱲᱟᱝ ᱨᱟᱲᱟᱝ ᱮᱫᱟ ᱜᱚᱴᱟ ᱥᱠᱩᱞ ᱠᱚᱞᱮᱡᱽ ᱨᱮ᱾ ᱛᱤᱱᱟᱹᱜ ᱜᱟᱱ ᱢᱟᱪᱮᱛ ᱦᱚᱸᱞᱮ ᱢᱟᱱᱮ ᱦᱩᱭ ᱦᱚᱪᱚ ᱟᱠᱟᱫ ᱠᱚᱣᱟ, ᱥᱚᱨᱠᱟᱨ ᱦᱚᱸᱞᱮ ᱢᱟᱱᱟᱣ ᱵᱟᱛᱟᱣ ᱦᱚᱪᱚ ᱟᱠᱟᱫᱮᱭᱟ᱾ ᱛᱟᱦᱞᱮ ᱚᱱᱟ ᱤᱧᱟᱹᱜ ᱢᱮᱱ ᱫᱚ ᱵᱟᱦᱟᱫᱩᱨ ᱵᱟᱹᱵᱩ ᱡᱟᱦᱟᱸ ᱞᱟᱹᱴᱩ ᱞᱟᱹᱴᱩᱭ ᱜᱟᱞᱢᱟᱨᱟᱣ ᱠᱮᱜᱼᱟ, ᱚᱱᱟ ᱨᱚᱲ ᱠᱚᱫᱚ ᱢᱟᱱᱮ ᱱᱩᱭ ᱯᱨᱚᱥᱟᱱᱛᱚ ᱠᱩᱢᱟᱨ ᱥᱚᱨᱮᱱ ᱵᱮᱝᱜᱚᱞ ᱴᱟᱭᱜᱟᱨ ᱫᱚ ᱵᱟᱭ ᱢᱟᱱᱟᱣ ᱵᱟᱛᱟᱣ ᱞᱮᱫ ᱛᱟᱭᱟ ᱩᱱᱤᱭᱟᱜ ᱨᱚᱲ ᱜᱟᱞᱢᱟᱨᱟᱣ ᱫᱚ᱾ ᱱᱤᱭᱟᱹ ᱞᱟᱹᱭ ᱠᱟᱛᱮ ᱜᱤᱧ ᱢᱩᱪᱟᱹᱫ ᱠᱮᱫᱟ᱾ ᱡᱚᱦᱟᱨ᱾ ᱡᱟᱭᱦᱳᱠ, ᱟᱭᱢᱟ ᱥᱟᱨᱦᱟᱣ ᱯᱨᱚᱥᱟᱱᱛᱚ ᱥᱚᱨᱮᱱ ᱜᱚᱢᱠᱮ᱾ ᱛᱚ ᱱᱚᱣᱟ ᱠᱚ ᱯᱚᱭᱮᱱᱴ ᱵᱟᱠᱷᱨᱟ ᱛᱮ ᱦᱟᱸᱜ ᱵᱟᱦᱟᱫᱩᱨ ᱥᱚᱨᱮᱱ ᱜᱚᱢᱠᱮ ᱟᱵᱚ ᱨᱚᱲ ᱨᱮᱱᱟᱜ ᱫᱟᱣ ᱵᱚᱱ ᱮᱢᱟᱭᱟ᱾ ᱛᱚ ᱢᱟ ᱟᱨᱚ ᱡᱟᱦᱟᱸᱭ ᱚᱱᱠᱟᱱᱟᱜ ᱠᱟᱛᱷᱟ ᱱᱚᱣᱟ ᱠᱚ ᱵᱟᱵᱚᱫ ᱛᱮ ᱥᱚᱜ ᱥᱮᱴᱮᱡ ᱞᱟᱹᱜᱤᱫ ᱞᱟᱦᱟᱛᱤᱧ ᱱᱮᱦᱚᱨ ᱟᱵᱚᱱ ᱠᱟᱱᱟ, ᱛᱟᱨᱯᱚᱨ ᱦᱟᱸᱜ ᱱᱚᱣᱟ ᱠᱚ ᱡᱟᱦᱟᱸ ᱠᱟᱛᱷᱟ ᱠᱚᱵᱚᱱ ᱫᱚᱦᱚᱭᱟ, ᱠᱩᱠᱞᱤ ᱠᱚ, ᱱᱚᱣᱟ ᱵᱟᱦᱟᱫᱩᱨ ᱜᱚᱢᱠᱮ ᱛᱮᱞᱟ ᱮᱢ ᱨᱮᱱᱟᱜ ᱵᱚᱱ ᱱᱮᱦᱚᱨᱟᱭᱟ᱾ ᱚᱱᱟ ᱯᱚᱨᱮ ᱡᱟᱦᱟᱸᱭ ᱜᱚᱢᱠᱮ ᱠᱚ ᱢᱟ ᱞᱟᱹᱭ ᱛᱟᱵᱚᱱ ᱯᱮ᱾ ᱡᱚᱭᱫᱮᱵ ᱜᱚᱢᱠᱮ᱾ ᱦᱮᱸ, ᱡᱚᱦᱟᱨ ᱜᱮ᱾ ᱢᱟ, ᱟᱵᱚ ᱯᱨᱚᱥᱟᱱᱛᱚ ᱜᱚᱢᱠᱮ ᱩᱛᱛᱚᱨᱮ ᱮᱢ ᱠᱟᱜ ᱛᱟᱵᱚᱱᱟ, ᱛᱚ ᱚᱱᱟ ᱛᱮᱞᱟ ᱢᱟ ᱛᱟᱵᱚᱱ ᱮᱢᱟ ᱛᱟᱵᱚᱱ ᱢᱮ᱾ ᱱᱚᱣᱟ ᱞᱤᱧ ᱢᱮᱱᱮᱫᱼᱟ, ᱢᱟᱱᱮ ᱵᱟᱦᱟᱫᱩᱨ ᱜᱚᱢᱠᱮᱭᱟᱜ ᱡᱟᱦᱟᱸ ᱨᱚᱲ ᱟᱲᱟᱝ, ᱟᱫᱚ ᱱᱚᱣᱟ ᱨᱮ ᱡᱟᱦᱟᱸ ᱛᱤᱱᱟᱹᱜ ᱢᱟᱱᱮ ᱯᱚᱠᱠᱷᱚ ᱵᱤᱯᱚᱠᱠᱷᱚ ᱠᱟᱛᱮ ᱧᱮᱞᱚᱜ ᱠᱟᱱᱟ ᱡᱮ ᱩᱱᱤᱭᱟᱜ ᱠᱟᱛᱷᱟ ᱨᱮ ᱦᱟᱸᱜ ᱥᱟᱱᱟᱢ ᱦᱚᱲ ᱵᱟᱵᱚᱱ ᱥᱚᱦᱚᱢᱚᱛᱮᱜᱼᱟ ᱥᱮ ᱟᱡ ᱦᱚᱸ ᱦᱟᱸᱜ ᱵᱟᱭ ᱥᱚᱦᱚᱢᱚᱛᱮᱜᱼᱟ, ᱚᱠᱟ ᱞᱮᱠᱟᱨᱮ ᱱᱚᱣᱟ ᱟᱵᱚᱣᱟᱜ ᱡᱩᱠᱛᱤ ᱛᱟᱞᱟ ᱛᱮᱵᱚᱱ ᱦᱤᱡᱩᱜ ᱠᱟᱱᱟ ᱦᱟᱸᱜ ᱜᱟᱞᱢᱟᱨᱟᱣ ᱨᱮ᱾ ᱟᱫᱚ ᱡᱟᱭᱦᱳᱠ, ᱡᱩᱠᱛᱤ ᱞᱮᱠᱟᱛᱮ ᱯᱨᱚᱥᱟᱱᱛᱚ ᱥᱚᱨᱮᱱ ᱜᱚᱢᱠᱮ ᱠᱟᱛᱷᱟᱭ ᱞᱟᱹᱭ ᱠᱮᱜᱼᱟ ᱡᱮ ᱱᱚᱣᱟ ᱱᱚᱣᱟ ᱠᱚᱨᱮ ᱪᱮᱫᱟᱜ ᱵᱟᱝ ᱱᱚᱝᱠᱟ ᱞᱮᱱᱟ, ᱪᱮᱫᱟᱜ ᱵᱟᱝ ᱦᱟᱝᱠᱟ ᱞᱮᱱᱟ᱾ ᱛᱚ ᱱᱚᱝᱠᱟ ᱜᱮ ᱢᱟ ᱠᱩᱠᱞᱤ ᱛᱟᱞᱟ ᱛᱮᱵᱚᱱ ᱫᱚᱦᱚᱭ ᱢᱟ, ᱚᱱᱟ ᱟᱨᱚ ᱵᱚᱱ ᱥᱚᱜ ᱥᱮᱴᱮᱡᱟ, ᱥᱮ ᱵᱟᱦᱟᱫᱩᱨ ᱜᱚᱢᱠᱮ ᱦᱚᱸ ᱢᱩᱪᱟᱹᱫ ᱨᱮ ᱞᱟᱹᱭᱟ ᱱᱚᱣᱟ ᱠᱚ ᱪᱮᱫᱟᱜ ᱱᱚᱝᱠᱟᱜ ᱠᱟᱱᱟ᱾ ᱟᱪᱪᱷᱟ ᱜᱚᱢᱠᱮ, ᱤᱧ ᱵᱟᱨᱭᱟ ᱜᱟᱱ ᱠᱟᱛᱷᱟᱧ ᱨᱚᱲ ᱞᱮᱜᱮ᱾ ᱤᱧ ᱫᱚ ᱡᱚᱭᱫᱮᱵ ᱠᱤᱥᱠᱩ᱾ ᱦᱳᱭ ᱜᱚᱢᱠᱮ, ᱢᱟ ᱟᱭᱢᱟ ᱥᱟᱨᱦᱟᱣ᱾ ᱦᱮᱸ, ᱜᱟᱞᱢᱟᱨᱟᱣ ᱫᱚ ᱦᱩᱭᱩᱜ ᱠᱟᱱᱟ ᱱᱚᱝᱠᱟ, ᱫᱷᱚᱨᱚᱢ ᱤᱫᱤ ᱠᱟᱛᱮ ᱟᱵᱚ ᱧᱩᱛᱩᱢ ᱨᱮᱱᱟᱜ ᱫᱟᱲᱮ ᱫᱚ ᱵᱟᱹᱱᱩᱜ ᱛᱟᱵᱚᱱᱟ᱾ 1 ᱱᱚᱢᱵᱚᱨ ᱠᱟᱛᱷᱟ, ᱩᱱᱤ ᱡᱟᱦᱟᱸᱭ ᱜᱚᱢᱠᱮ ᱞᱟᱹᱭ ᱠᱮᱫᱟᱭ, ᱵᱟᱦᱟᱫᱩᱨ ᱥᱚᱨᱮᱱ ᱜᱚᱢᱠᱮ, ᱩᱱᱤ ᱫᱚ ᱮᱵᱷᱤᱰᱮᱱᱥ ᱫᱚ ᱢᱤᱫᱴᱟᱝ ᱦᱚᱸ ᱵᱟᱭ ᱞᱟᱹᱭ ᱞᱮᱫᱟ᱾ ᱩᱱᱤ ᱫᱚᱭ ᱞᱟᱹᱭ ᱤᱫᱤ ᱠᱮᱫᱟ, ᱱᱚᱜᱼᱚ ᱱᱚᱣᱟ ᱢᱟᱱᱮ ᱱᱟᱦᱟᱜ ᱱᱟᱝ ᱨᱮᱱᱟᱜ ᱨᱟᱪᱟᱜ ᱨᱟᱯᱟᱪᱟᱜ ᱠᱷᱟᱹᱛᱤᱨ ᱟᱹᱰᱤ ᱩᱛᱟᱹᱨ ᱟᱵᱚ ᱵᱚᱱ ᱛᱮᱭᱟᱨ ᱫᱟᱲᱮᱭᱟᱜᱼᱟ, ᱢᱮᱱᱠᱷᱟᱱ ᱟᱵᱚ ᱛᱮᱭᱟᱨ ᱠᱟᱛᱮᱫ ᱢᱮᱱ ᱨᱮᱱᱟᱝ ᱫᱟᱲᱮ ᱵᱟᱹᱱᱩᱜ ᱛᱟᱵᱚᱱᱟ᱾ ᱛᱟᱨ ᱠᱟᱨᱚᱱ ᱤᱧ ᱵᱟᱵᱟᱭ ᱛᱟᱦᱮᱸ ᱠᱟᱱᱟ ᱩᱱᱤ ᱦᱚᱸ ᱫᱷᱚᱨᱚᱢ ᱟᱛᱮ ᱜᱮ ᱛᱟᱦᱮᱸ ᱠᱟᱱᱟᱭ᱾ ᱤᱧ ᱵᱟᱵᱟ ᱨᱮᱱ ᱟᱡ ᱵᱟᱵᱟᱭ ᱛᱟᱦᱮᱸ ᱠᱟᱱᱟ, ᱩᱱᱤ ᱦᱚᱸ ᱫᱷᱚᱨᱚᱢ ᱟᱛᱮᱫ ᱜᱮ᱾ ᱩᱱᱤ ᱨᱮᱱ ᱟᱡ ᱵᱟᱵᱟ, ᱩᱱᱤ ᱦᱚᱸ ᱫᱷᱚᱨᱚᱢ ᱟᱛᱮᱫ ᱜᱮ᱾ ᱟᱨ ᱚᱱᱟ ᱩᱱᱤ ᱨᱮᱱ ᱟᱡ ᱵᱟᱵᱟ ᱦᱚᱸ ᱫᱷᱚᱨᱚᱢ ᱟᱛᱮᱫ ᱜᱮ᱾ ᱱᱚᱝᱠᱟ ᱠᱟᱛᱮ ᱯᱤᱲᱦᱤ ᱠᱮ ᱯᱤᱲᱦᱤ ᱥᱮᱱ ᱦᱮᱡ ᱟᱠᱟᱱ ᱛᱟᱵᱚᱱᱟ᱾ ᱟᱫᱚ ᱟᱵᱚ ᱱᱤᱛᱚᱜ ᱫᱷᱚᱨᱚᱢ ᱧᱩᱢᱟᱱᱟᱜ ᱨᱮᱫᱚ ᱵᱟᱹᱱᱩᱜ ᱵᱚᱱᱟ᱾ ᱟᱵᱚ ᱫᱚ ᱥᱟᱹᱨᱤ ᱠᱟᱱ ᱛᱟᱵᱚᱱᱟ ᱫᱷᱚᱨᱚᱢ, ᱮᱱᱟᱝ ᱨᱮᱜᱮᱧ ᱢᱮᱱ ᱠᱟᱫᱟ, ᱥᱟᱹᱨᱤ ᱫᱷᱚᱨᱚᱢ ᱜᱮᱛᱟᱵᱚᱱ ᱫᱷᱚᱨᱚᱢ᱾ ᱟᱨ ᱥᱟᱹᱨᱤ ᱫᱷᱚᱨᱚᱢ ᱛᱟᱞᱟ ᱛᱮᱜᱮ ᱟᱵᱚ ᱫᱚ ᱠᱟᱹᱢᱤ ᱠᱚᱦᱚᱸ ᱥᱟᱹᱨᱤ ᱥᱟᱹᱨᱤ ᱜᱮᱛᱟᱵᱚᱱᱟ᱾ ᱟᱨ ᱱᱚᱣᱟ ᱛᱟᱞᱟ ᱛᱮᱜᱮ ᱟᱵᱚ ᱫᱷᱚᱨᱚᱢ ᱨᱮᱭᱟᱜ ᱵᱚ ᱠᱟᱹᱢᱤ ᱠᱟᱱᱟ᱾ ᱫᱷᱚᱨᱚᱢ ᱨᱮᱭᱟᱜ ᱵᱚ ᱠᱟᱹᱢᱤ ᱞᱮᱠᱷᱟᱱ ᱜᱮ ᱟᱵᱚ ᱥᱚᱛ ᱥᱟᱦᱟᱨ ᱠᱷᱚᱱ ᱮᱦᱚᱵ ᱠᱟᱛᱮ ᱥᱟᱱᱟᱢ ᱞᱮᱠᱟᱱᱟᱜ ᱜᱮ ᱫᱷᱚᱨᱚᱢ ᱛᱟᱞᱟ ᱛᱮᱜᱮ ᱥᱟᱱᱟᱢ ᱞᱮᱠᱟᱱᱟᱜ ᱵᱚ ᱧᱟᱢᱟ᱾ ᱟᱵᱚᱨᱮᱱ ᱟᱹᱜᱤᱞ ᱦᱟᱯᱲᱟᱢ ᱠᱚᱣᱟᱜ ᱯᱟᱸᱡᱟ ᱧᱟᱢ ᱰᱟᱦᱟᱨ ᱛᱮᱵᱚ ᱛᱟᱲᱟᱢ ᱞᱮᱠᱷᱟᱱ, ᱟᱹᱜᱤᱞ ᱦᱟᱯᱲᱟᱢ ᱠᱚᱣᱟᱜ ᱯᱟᱸᱡᱟ ᱧᱟᱢ ᱰᱟᱦᱟᱨ ᱛᱮᱵᱚ ᱛᱟᱲᱟᱢ ᱞᱮᱠᱷᱟᱱ ᱱᱟᱭ ᱵᱟᱲᱮ ᱱᱟᱯᱟᱭ ᱵᱟᱲᱮ ᱵᱚ ᱛᱟᱦᱮᱱᱟ᱾ ᱟᱨ ᱵᱟᱠᱷᱟᱡ ᱫᱚ ᱟᱵᱚᱣᱟᱜ ᱵᱚᱸᱜᱟ ᱵᱩᱨᱩ ᱨᱮ ᱱᱟᱭ ᱵᱟᱲᱮ ᱱᱟᱯᱟᱭ ᱵᱟᱲᱮ ᱠᱟᱛᱷᱟ ᱢᱮᱱᱟᱜᱼᱟ, ᱱᱚᱣᱟ ᱵᱚᱱ ᱚᱵᱚᱢᱟᱱᱚᱱᱟᱭᱟ ᱡᱩᱫᱤ ᱱᱤᱛᱚᱜ ᱱᱟᱣᱟ ᱠᱟᱭᱛᱮ ᱟᱵᱚ ᱫᱷᱚᱨᱚᱢ ᱵᱚᱱ ᱧᱩᱛᱩᱢᱟ ᱥᱮᱵᱚᱱ ᱪᱷᱟᱹᱴᱭᱟᱹᱨᱟ᱾ ᱟᱵᱚᱣᱟᱜ ᱪᱷᱟᱹᱴᱭᱟᱹᱨ ᱨᱮᱱᱟᱝ ᱫᱟᱲᱮ ᱵᱟᱹᱱᱩᱜᱼᱟ᱾ ᱟᱵᱚᱨᱮᱱ ᱦᱟᱲᱟᱢ ᱦᱟᱯᱲᱟᱢ ᱠᱚ ᱠᱚ ᱪᱷᱟᱹᱴᱭᱟᱹᱨ ᱦᱚᱴᱚ ᱟᱠᱟᱫᱟ, ᱱᱚᱣᱟ ᱦᱚᱨ ᱛᱮᱜᱮ ᱵᱚᱱ ᱯᱤᱪᱷᱟᱹ ᱠᱟᱜᱼᱟ᱾ ᱯᱟᱸᱡᱟ ᱧᱟᱢ ᱰᱟᱦᱟᱨ, ᱯᱟᱸᱡᱟ ᱧᱟᱢ ᱰᱟᱦᱟᱨ ᱥᱚᱵᱫᱚ ᱨᱮᱱᱟᱜ ᱚᱨᱛᱷᱚ, ᱡᱟᱦᱟᱸ ᱦᱚᱨ ᱛᱮᱠᱚ ᱛᱟᱲᱟᱢ ᱞᱮᱜᱼᱟ, ᱚᱱᱟ ᱦᱚᱨ ᱛᱮᱵᱚ ᱛᱟᱲᱟᱢ ᱟᱹᱜᱩᱭᱮᱫᱟ᱾ ᱟᱨ ᱡᱟᱦᱟᱸ ᱦᱚᱨ ᱛᱮᱠᱚ ᱢᱮᱱ ᱞᱮᱜᱼᱟ, ᱡᱟᱦᱟᱸ ᱞᱮᱠᱟ ᱠᱚ ᱢᱮᱱ ᱞᱮᱜᱼᱟ, ᱤᱧ ᱛᱚ ᱮᱱᱟᱝ ᱨᱮᱜᱮᱧ ᱞᱟᱹᱭ ᱠᱟᱫᱟ, ᱥᱮᱨᱮᱧ ᱨᱮ, ᱥᱮᱨᱮᱧ ᱫᱚ ᱥᱮᱨᱮᱧ ᱫᱚ ᱵᱟᱝ ᱠᱟᱱᱟ, ᱚᱱᱟ ᱫᱚ ᱚᱱᱚᱬᱦᱮ, ᱚᱬᱦᱮ ᱠᱟᱱᱟ᱾ ᱵᱚᱸᱜᱟ ᱴᱷᱮᱱ ᱠᱚ ᱚᱬᱦᱮ ᱞᱮᱫᱟ, ᱟᱡ ᱟᱡ ᱛᱮᱜᱮ ᱚᱱᱟ ᱫᱚ ᱩᱰᱩᱝ ᱞᱮᱱᱟ᱾ ᱱᱚᱣᱟ ᱵᱟᱦᱟ ᱥᱮᱨᱮᱧ ᱥᱮ ᱠᱟᱨᱟᱢ ᱥᱮᱨᱮᱧ, ᱱᱚᱝᱠᱟᱱ ᱥᱮᱨᱮᱧ ᱠᱚᱫᱚ ᱚᱠᱚᱭ ᱚᱱᱚᱞᱤᱭᱟᱹ ᱦᱚᱸ ᱵᱟᱹᱱᱩᱜ ᱟᱠᱟᱫ ᱠᱚᱣᱟ᱾ ᱟᱞᱚᱵᱚᱱ ᱪᱟᱸᱜᱟᱭ ᱢᱟ᱾ ᱡᱟᱦᱟᱸ ᱵᱟᱦᱟᱫᱩᱨ ᱜᱚᱢᱠᱮ ᱪᱟᱸᱜᱟ ᱤᱫᱤᱭᱮᱫᱟᱭ ᱠᱟᱛᱷᱟ ᱠᱚ, ᱟᱡ ᱡᱟᱦᱟᱸᱭ ᱵᱟᱲᱟᱭᱟ ᱦᱚᱭᱛᱳ ᱚᱱᱠᱟᱱ ᱠᱟᱛᱷᱟ ᱠᱚᱜᱮ ᱢᱮᱱ ᱮᱫᱟᱭ, ᱢᱮᱱᱠᱷᱟᱱ ᱚᱱᱠᱟ ᱵᱚᱱ ᱪᱟᱸᱜᱟ ᱤᱫᱤ ᱞᱮᱠᱷᱟᱱ ᱟᱵᱚ ᱜᱚᱢᱠᱮ, ᱱᱟᱥᱮᱱᱟᱜ ᱠᱟᱛᱷᱟ ᱞᱤᱧ ᱨᱚᱲᱮᱫᱼᱟ, ᱡᱮ ᱵᱟᱦᱟᱫᱩᱨ ᱜᱚᱢᱠᱮ ᱡᱟᱦᱟᱸ ᱦᱟᱸᱜ ᱠᱩᱠᱞᱤ ᱠᱚᱭ ᱫᱚᱦᱚ ᱤᱫᱤ ᱟᱠᱟᱫ ᱛᱟᱵᱚᱱᱟ, ᱚᱱᱟ ᱠᱚ ᱛᱷᱚᱲᱟ ᱵᱚᱱ, ᱢᱟᱱᱮ, ᱧᱩᱢ ᱦᱟᱞᱟᱝ ᱛᱚᱨᱟᱣᱟᱜ ᱠᱷᱟᱱ ᱩᱱᱤ ᱦᱚᱸ ᱢᱤᱫᱴᱮᱱ ᱡᱚᱵᱟᱵ ᱞᱮᱠᱟᱭ ᱧᱟᱢᱟ᱾ ᱡᱟᱦᱟᱸ ᱫᱚ ᱠᱟᱛᱷᱟᱭ ᱫᱚᱦᱚ ᱠᱮᱜᱼᱟ, ᱡᱩᱫᱤ ᱟᱵᱚᱣᱟᱜ ᱫᱷᱚᱨᱚᱢ ᱥᱟᱹᱨᱤ ᱥᱟᱹᱨᱤ ᱵᱚᱱ ᱨᱚᱲᱟ, ᱥᱟᱹᱨᱤ ᱥᱟᱹᱨᱤ ᱵᱚᱱ ᱠᱟᱹᱢᱤ ᱠᱟᱱᱟ, ᱥᱟᱹᱨᱤ ᱥᱟᱹᱨᱤ ᱟᱵᱚ ᱵᱚᱱ ᱡᱟᱱᱟᱢ ᱟᱠᱟᱱᱟ, ᱢᱮᱱᱠᱷᱟᱱ ᱥᱟᱹᱨᱤ ᱫᱷᱚᱨᱚᱢ ᱫᱤᱠᱩ ᱦᱚᱸᱠᱚ ᱢᱮᱱ ᱟᱠᱟᱫ ᱡᱮ ᱵᱟᱝᱢᱟ ᱥᱚᱛᱛᱚᱢᱮᱵᱚ ᱡᱚᱭᱚᱛᱮ, ᱛᱟᱦᱞᱮ ᱩᱱᱠᱩᱣᱟᱜ ᱦᱚᱸ ᱥᱚᱛᱛᱚ ᱫᱷᱚᱨᱚᱢ ᱦᱩᱭᱩᱜ ᱫᱚᱨᱠᱟᱨ, ᱤᱝᱞᱤᱥ ᱠᱚᱣᱟᱜ ᱦᱚᱸ ᱴᱨᱩ ᱫᱷᱚᱨᱚᱢ ᱦᱩᱭᱩᱜ ᱫᱚᱨᱠᱟᱨ, ᱟᱵᱚᱣᱟᱜ ᱦᱚᱸ ᱥᱟᱹᱨᱤ ᱫᱷᱚᱨᱚᱢ ᱦᱩᱭᱩᱜ ᱫᱚᱨᱠᱟᱨ᱾ ᱟᱫᱚ ᱟᱡ ᱡᱟᱦᱟᱸ ᱠᱩᱠᱞᱤ ᱠᱚᱭ ᱫᱚᱦᱚ ᱤᱫᱤ ᱟᱠᱟᱫ, ᱱᱚᱣᱟ ᱠᱚ ᱠᱟᱹᱴᱤᱡ ᱵᱚᱱ ᱡᱚᱵᱟᱵ ᱵᱚᱱ ᱮᱢ ᱤᱫᱤᱭᱟ ᱛᱟᱭ ᱢᱟ, ᱤᱱᱟᱹ ᱠᱷᱟᱱ ᱟᱹᱰᱤ ᱵᱮᱥᱚᱜᱚᱜᱼᱟ᱾ ᱛᱚ ᱱᱩᱭ ᱫᱚ ᱪᱟᱸᱜᱟ ᱠᱟᱛᱮ ᱮ ᱢᱮᱱ ᱮᱫᱟ ᱛᱚ, ᱡᱮᱢᱚᱱ ᱩᱱᱤ ᱥᱟᱭᱤᱰ ᱠᱷᱚᱱᱮ ᱨᱚᱲ ᱠᱮᱫᱟ, ᱥᱟᱱᱟᱢᱟᱜ ᱜᱮ ᱪᱟᱸᱜᱟ ᱠᱟᱛᱮ ᱨᱚᱲ ᱠᱮᱫᱟᱭ, ᱚᱱᱟ ᱫᱚ ᱱᱟᱦᱟᱜ ᱱᱟᱝ ᱨᱮᱱᱟᱝ ᱠᱟᱛᱷᱟ ᱠᱚ ᱨᱚᱲ ᱠᱮᱫᱟ᱾ ᱟᱵᱚ ᱫᱚ ᱮᱱᱟᱝ ᱱᱟᱝ ᱨᱮᱱᱟᱝ ᱠᱟᱛᱷᱟ ᱠᱚᱵᱚ ᱨᱚᱲᱟ, ᱟᱨ ᱮᱱᱟᱝ ᱱᱟᱝ ᱨᱮᱱᱟᱝ ᱫᱷᱚᱨᱚᱢ ᱫᱚ ᱥᱟᱹᱨᱤ ᱫᱷᱚᱨᱚᱢ ᱠᱟᱱ ᱜᱮᱭᱟ᱾ ᱟᱫᱚ ᱤᱧ ᱫᱚ ᱮᱱᱟᱝ ᱠᱷᱚᱱ ᱜᱟᱞᱢᱟᱨᱟᱣ ᱨᱮᱧ ᱛᱚᱸᱜᱮᱧ ᱛᱟᱦᱮᱸ ᱠᱟᱱᱟ, ᱮᱠᱴᱩ ᱢᱤᱱᱤᱴ 5 ᱯᱚᱨᱮ ᱱᱟᱜ ᱠᱷᱟᱱᱤᱧ ᱢᱮᱱ ᱛᱟᱵᱚᱱᱟ᱾ ᱤᱧ ᱫᱚ ᱟᱸᱡᱚᱢ ᱠᱟᱱ ᱜᱮ ᱢᱤᱱᱟᱹᱧᱟ, ᱤᱧ ᱫᱚ ᱠᱟᱹᱴᱤᱡ ᱤᱭᱟᱹ ᱨᱮ ᱦᱤᱱᱟᱹᱧᱟ, ᱵᱷᱤᱲ ᱨᱮ ᱦᱤᱱᱟᱹᱧᱟ᱾ ᱢᱟ ᱮᱱᱠᱷᱟᱱ ᱱᱤᱛᱚᱜ ᱫᱚᱧ ᱫᱚᱦᱚ ᱦᱟᱛᱟᱲ ᱮᱫᱟ, ᱯᱚᱨᱮᱧ ᱨᱚᱲᱟ᱾ ᱟᱪᱪᱷᱟ᱾ ᱦᱮᱸ, ᱨᱟᱢᱞᱟᱞ ᱵᱟᱹᱵᱩ᱾ ᱦᱳᱭ ᱜᱚᱢᱠᱮ᱾ ᱢᱮᱱᱫᱟᱹᱧ, ᱟᱵᱚᱨᱮᱱ ᱵᱟᱦᱟᱫᱩᱨ ᱵᱟᱹᱵᱩ ᱡᱟᱦᱟᱸᱭ ᱞᱟᱹᱭ ᱠᱮᱫ ᱫᱚ ᱡᱮ ᱫᱷᱚᱨᱚᱢ ᱫᱚ ᱡᱚᱛᱚ ᱜᱮ ᱥᱟᱹᱨᱤᱭᱟ, ᱟᱫᱚ ᱱᱤᱛᱚᱜ ᱫᱚ ᱠᱟᱛᱷᱟ ᱫᱚ ᱠᱟᱹᱴᱤᱡ ᱱᱚᱛᱮ ᱫᱚ ᱜᱷᱟᱸᱡᱮᱲᱚᱜ ᱠᱟᱱᱟ ᱠᱟᱛᱷᱟ ᱫᱚ᱾ ᱦᱳᱭ, ᱠᱟᱛᱷᱟ ᱫᱚ ᱦᱩᱭᱩᱜ ᱠᱟᱱᱟ ᱱᱚᱝᱠᱟ ᱡᱮ ᱟᱵᱚ ᱫᱚ ᱜᱚᱰ ᱛᱮᱦᱚᱸ ᱤᱥᱚᱨ ᱵᱚᱱ ᱵᱩᱡᱷᱟᱹᱭᱟ, ᱦᱳᱭ᱾ ᱟᱨ ᱵᱷᱚᱜᱚᱵᱟᱱ ᱛᱮᱦᱚᱸ ᱤᱥᱚᱨ ᱵᱚᱱ ᱵᱩᱡᱷᱟᱹᱭᱟ, ᱢᱟᱨᱟᱝ ᱵᱩᱨᱩ ᱛᱮᱦᱚᱸ ᱤᱥᱚᱨ ᱵᱚᱱ ᱵᱩᱡᱷᱟᱹᱭᱟ᱾ ᱮᱸᱰᱮᱠᱷᱟᱱ ᱪᱮᱫᱟᱜ ᱦᱩᱭ ᱠᱟᱱᱟ ᱱᱚᱣᱟ ᱠᱚ ᱡᱤᱱᱤᱥ? ᱦᱳᱭ, ᱦᱳᱭ᱾ ᱱᱚᱣᱟ ᱛᱮᱞᱟ ᱵᱟᱦᱟᱫᱩᱨ ᱜᱚᱢᱠᱮ ᱴᱷᱮᱱ ᱤᱧ ᱠᱷᱚᱡᱚᱜ ᱠᱟᱱᱟ᱾ ᱟᱪᱪᱷᱟ᱾ ᱪᱮᱫᱟᱜ ᱦᱩᱭ ᱠᱟᱱᱟ ᱱᱚᱝᱠᱟ ᱫᱚ? ᱟᱭᱢᱟ ᱥᱟᱨᱦᱟᱣ᱾ ᱮᱸᱰᱮᱠᱷᱟᱱ ᱯᱨᱤᱛᱷᱤᱵᱤ ᱨᱮ, ᱮᱸᱰᱮᱠᱷᱟᱱ ᱤᱧᱟᱹᱜ ᱯᱨᱚᱥᱱᱚ ᱦᱩᱭᱩᱜ ᱠᱟᱱᱟ, ᱯᱨᱤᱛᱷᱤᱵᱤ ᱨᱮᱢᱟ ᱮᱸᱰᱮᱠᱷᱟᱱ ᱢᱤᱫᱴᱟᱝ ᱜᱮ ᱫᱷᱚᱨᱚᱢ ᱦᱩᱭ ᱠᱚᱜᱼᱟ, ᱡᱟᱦᱟᱸ ᱫᱚ ᱢᱟᱱᱚᱵ ᱫᱷᱚᱨᱢᱚ᱾ ᱪᱮᱫᱟᱜ ᱱᱩᱱᱟᱹᱜ ᱫᱷᱚᱨᱢᱚ ᱵᱤᱵᱷᱟᱡᱚᱱ ᱦᱩᱭ ᱠᱟᱱᱟ? ᱵᱟᱦᱟᱫᱩᱨ ᱵᱟᱹᱵᱩ ᱴᱷᱮᱱ ᱱᱚᱣᱟ ᱤᱧᱟᱹᱜ ᱠᱩᱠᱞᱤ᱾ ᱟᱭᱢᱟ ᱥᱟᱨᱦᱟᱣ᱾ ᱟᱪᱪᱷᱟ, ᱡᱟᱦᱟᱸᱭ ᱜᱚᱢᱠᱮ ᱠᱚ ᱟᱨᱚ ᱱᱚᱣᱟ ᱯᱟᱨᱯᱟᱥ ᱛᱮ ᱟᱵᱚ ᱢᱮᱢᱮᱱ ᱛᱮᱱᱟᱜ ᱢᱮᱱᱟᱜ ᱛᱟᱵᱚᱱᱟ, ᱟᱨ ᱵᱟᱦᱟᱫᱩᱨ ᱜᱚᱢᱠᱮ ᱢᱟ ᱦᱟᱸᱜ ᱠᱩᱠᱞᱤ ᱨᱮᱱᱟᱜ ᱛᱮᱞᱟ ᱠᱚᱭ ᱮᱢ ᱜᱮᱭᱟ, ᱟᱭᱢᱟ ᱜᱟᱱ ᱠᱩᱠᱞᱤ ᱵᱚᱱ ᱫᱚᱦᱚ ᱤᱫᱤᱭᱟ ᱩᱱᱤ ᱪᱮᱛᱟᱱ ᱨᱮ᱾ ᱟᱫᱚ ᱚᱱᱟ ᱵᱮᱜᱚᱨ ᱟᱨ ᱡᱟᱦᱟᱸᱭ ᱠᱚ, ᱟᱪᱪᱷᱟ, ᱟᱨ ᱢᱤᱫ ᱫᱷᱟᱣ ᱞᱤᱧ ᱱᱮᱦᱚᱨᱟᱭ ᱠᱟᱱᱟ, ᱵᱷᱚᱸᱡᱽ ᱵᱤᱞᱪᱩ ᱜᱚᱢᱠᱮ, ᱵᱮᱝᱜᱟᱞᱩᱨ ᱫᱤᱥᱚᱢ ᱠᱷᱚᱱ ᱟᱸᱡᱚᱢᱮᱜᱼᱟ ᱵᱮᱱ? ᱵᱷᱚᱸᱡᱽ ᱯᱤᱞᱪᱩ ᱜᱚᱢᱠᱮ, ᱞᱟᱭᱤᱱ ᱨᱮᱵᱮᱱ ᱧᱮᱞᱚᱜ ᱠᱟᱱᱟ, ᱵᱟᱵᱮᱱ ᱨᱚᱲᱮᱜᱼᱟ, ᱟᱸᱡᱚᱢᱮᱜᱼᱟ ᱵᱮᱱ? ᱢᱤᱭᱩᱴ ᱠᱟᱱᱟ ᱯᱟᱞᱮᱱ, ᱧᱮᱞ ᱵᱮᱱ, ᱢᱤᱭᱩᱴ ᱠᱟᱜ ᱵᱮᱱ ᱡᱩᱫᱤ᱾ ᱵᱷᱚᱸᱡᱽ ᱯᱤᱞᱪᱩ ᱜᱚᱢᱠᱮ ᱵᱟᱭ ᱟᱸᱡᱚᱢᱮᱜᱼᱟ᱾ ᱡᱟᱭᱦᱳᱠ, ᱢᱟ ᱱᱟᱦᱟᱜ ᱛᱟᱦᱚᱞᱮ ᱟᱨ ᱡᱟᱦᱟᱸᱭ ᱜᱚᱢᱠᱮ ᱠᱚ ᱢᱮᱱᱟᱜ ᱵᱚᱱᱟ, ᱢᱤᱫ ᱵᱟᱨ ᱱᱚᱣᱟ ᱥᱚᱜ ᱥᱮᱴᱮᱡ ᱵᱟᱠᱷᱨᱟ ᱛᱮ ᱠᱩᱠᱞᱤ ᱠᱚᱵᱚᱱ ᱨᱟᱠᱟᱵ ᱤᱫᱤ ᱢᱟ ᱟᱨ ᱱᱚᱣᱟ ᱨᱮᱱᱟᱜ ᱛᱮᱞᱟ ᱵᱚᱱ ᱥᱟᱵ ᱥᱟᱢᱴᱟᱣᱟ᱾ ᱟᱨ ᱚᱠᱛᱚ ᱵᱮᱥᱤ ᱦᱟᱸᱜ ᱵᱟᱵᱚᱱ ᱢᱟᱨᱟᱝ ᱤᱫᱤᱭᱟ, ᱠᱟᱨᱚᱱ ᱚᱞᱨᱮᱰᱤ 1 ᱜᱷᱚᱱᱴᱟ 25 ᱢᱤᱱᱤᱴ ᱦᱩᱭ ᱟᱠᱟᱱ ᱛᱟᱵᱚᱱᱟ᱾ ᱱᱤᱥᱟᱨ ᱵᱟᱹᱵᱩ, ᱱᱤᱥᱟᱨ ᱵᱟᱹᱵᱩ᱾ ᱦᱮᱸ, ᱟᱸᱡᱚᱢ ᱮᱫᱟᱹᱧ᱾ ᱨᱚᱲ ᱢᱮ ᱢᱟ ᱠᱟᱹᱴᱤᱡ᱾ ᱢᱟᱱᱮ ᱟᱵᱚ ᱫᱚ ᱡᱟᱦᱟᱸ ᱱᱤᱛᱚᱜ ᱵᱚᱱ ᱞᱟᱹᱭ ᱦᱚᱪᱚᱭᱮᱫᱟ, ᱢᱟᱱᱮ ᱡᱟᱦᱟᱸ ᱫᱚ ᱱᱤᱛᱚᱜ ᱟᱵᱚᱣᱟᱜ ᱨᱟᱯᱟᱪᱟᱜ ᱨᱮ ᱪᱟᱞᱟᱜ ᱠᱟᱱ ᱛᱟᱵᱚᱱᱟ ᱧᱩᱛᱩᱢ ᱞᱟᱹᱭᱛᱮ, ᱛᱚ ᱟᱵᱚ ᱫᱚ ᱧᱩᱛᱩᱢ ᱫᱚ ᱯᱟᱹᱦᱤᱞ ᱨᱮᱜᱮ ᱠᱚ ᱧᱩᱛᱩᱢ ᱠᱟᱜ ᱛᱟᱵᱚᱱᱟ᱾ ᱟᱫᱚ ᱱᱤᱛᱚᱜ ᱫᱚ ᱪᱮᱫᱟᱜ ᱵᱚᱱ ᱨᱟᱯᱟᱪᱟᱜ ᱠᱟᱱᱟ, ᱚᱱᱮ ᱚᱱᱟ ᱫᱚ ᱵᱟᱝ ᱵᱩᱡᱽ ᱛᱮᱵᱚᱱ ᱨᱟᱯᱟᱪᱟᱜ ᱠᱟᱱᱟ᱾ ᱡᱟᱦᱟᱸᱭ ᱫᱚᱠᱚ ᱢᱮᱛᱟᱜ ᱠᱟᱱᱟ, ᱡᱟᱦᱟᱸᱭ ᱫᱚ ᱵᱟᱭ ᱵᱩᱡᱟ, ᱵᱟᱭ ᱟᱸᱡᱚᱢᱟ, ᱩᱱᱤ ᱫᱚ ᱟᱫᱚᱭ ᱨᱟᱯᱟᱪᱟᱜ ᱜᱮᱭᱟ᱾ ᱟᱨ ᱵᱟᱝᱠᱷᱟᱱ ᱫᱚ ᱢᱤᱫ ᱠᱟᱛᱷᱟ ᱛᱮ ᱪᱤᱱᱛᱟᱹ ᱵᱷᱟᱵᱽᱱᱟ ᱥᱮ ᱵᱩᱡᱽ ᱞᱮᱠᱷᱟᱱ ᱫᱚ ᱟᱵᱚ ᱫᱚ ᱧᱩᱛᱩᱢ ᱫᱚ ᱡᱮ ᱦᱤᱞᱳᱜ ᱵᱮᱫᱷᱚᱨᱚᱢ ᱛᱮᱵᱚᱱ ᱛᱟᱦᱮᱸ ᱠᱟᱱᱟ, ᱡᱮ ᱦᱤᱞᱳᱜ ᱠᱚ ᱜᱚᱴᱟ ᱠᱮᱫ ᱛᱟᱵᱚᱱᱟ, ᱤᱱᱟᱹ ᱦᱤᱞᱳᱜ ᱨᱮᱜᱮ ᱟᱵᱚ ᱫᱚ ᱫᱷᱚᱨᱚᱢ ᱫᱚᱠᱚ ᱧᱩᱛᱩᱢ ᱠᱟᱫᱟ᱾ ᱡᱟᱦᱟᱸ ᱦᱤᱞᱳᱜ ᱮᱢ ᱡᱚᱱᱢᱚᱭᱮᱱᱟ, ᱡᱮ ᱦᱤᱞᱳᱜ ᱠᱚ ᱪᱷᱟᱹᱴᱭᱟᱹᱨ ᱢᱮᱭᱟ, ᱚᱱᱟ ᱦᱤᱞᱳᱜ ᱜᱮ ᱟᱢᱟᱜ ᱫᱚ ᱧᱩᱛᱩᱢ ᱛᱟᱦᱮᱱᱟ᱾ ᱛᱟᱯᱚᱨᱮ ᱟᱫᱚ ᱛᱟᱭᱱᱚᱢ ᱛᱮᱫᱚ ᱚᱠᱚᱭ ᱵᱟᱱᱦᱟᱣ ᱢᱮᱭᱟ ᱥᱮ ᱚᱠᱚᱭ ᱠᱚ ᱪᱤᱠᱟ ᱢᱮᱭᱟ, ᱚᱱᱠᱟ ᱞᱮᱠᱟ ᱫᱚ ᱵᱟᱝ, ᱚᱱᱟ ᱫᱚ ᱧᱩᱛᱩᱢ ᱫᱚ ᱵᱟᱝ ᱦᱩᱭᱩᱜᱼᱟ᱾ ᱛᱟᱦᱚᱞᱮ ᱟᱵᱚᱣᱟᱜ ᱡᱟᱦᱟᱸ ᱫᱚ ᱪᱷᱟᱹᱴᱭᱟᱹᱨ ᱦᱩᱭ ᱟᱠᱟᱱᱟ, ᱡᱟᱦᱟᱸ ᱧᱩᱛᱩᱢ ᱫᱚᱠᱚ ᱪᱷᱟᱹᱴᱭᱟᱹᱨ ᱩᱛᱟᱹᱨ ᱟᱠᱟᱫ ᱛᱟᱵᱚᱱᱟ, ᱟᱫᱚ ᱚᱱᱟ ᱧᱩᱛᱩᱢ ᱟᱛᱮᱫ ᱟᱵᱚ ᱫᱚᱵᱚᱱ ᱢᱮᱱᱫᱟ, "ᱵᱟᱝ, ᱱᱚᱣᱟ ᱫᱚ ᱵᱟᱝ ᱡᱩᱛᱩᱜ ᱠᱟᱱᱟ, ᱚᱱᱟ ᱫᱚ᱾" ᱟᱫᱚ ᱤᱱᱟᱹ ᱦᱤᱞᱳᱜ ᱨᱮ ᱟᱵᱚ ᱫᱚᱠᱚ ᱪᱷᱟᱹᱴᱭᱟᱹᱨ ᱟᱠᱟᱫ ᱛᱟᱵᱚᱱᱟ ᱛᱚ᱾ ᱡᱟᱦᱟᱸ ᱦᱤᱞᱳᱜ ᱨᱮ ᱦᱟᱱᱮ ᱡᱮ ᱟᱵᱚ ᱫᱚ ᱢᱮᱱᱟᱜ ᱛᱟᱵᱚᱱ ᱜᱮᱭᱟ ᱮᱠᱷᱚᱱᱳ ᱞᱚ ᱢᱚᱦᱚᱞ, ᱟᱨ ᱩᱱᱠᱩ ᱡᱟᱦᱟᱸᱭ ᱮᱴᱟᱜ ᱠᱚ ᱡᱟᱦᱟᱸᱭ ᱠᱚ ᱢᱮᱱᱫᱟ, "ᱟᱞᱮ ᱫᱚ ᱟᱹᱰᱤ ᱩᱛᱟᱹᱨ ᱦᱚᱲ ᱢᱮᱱᱟᱜ ᱞᱮᱭᱟ, ᱱᱤᱛᱚᱜ ᱫᱚ ᱵᱷᱟᱨᱚᱛ ᱫᱤᱥᱚᱢ ᱨᱮᱞᱮ ᱥᱟᱸᱜᱮ ᱟᱠᱟᱱᱟ", ᱟᱫᱚ ᱩᱱᱠᱩ ᱫᱚᱠᱚ ᱥᱟᱸᱜᱮ ᱟᱠᱟᱱᱟ, ᱥᱟᱸᱜᱮ ᱦᱚᱲ ᱦᱚᱛᱮᱡ ᱛᱮ ᱟᱫᱚ ᱛᱟᱦᱚᱞᱮ ᱩᱱᱠᱩ ᱫᱚ ᱟᱠᱚᱣᱟᱜ ᱜᱮ ᱡᱚᱛᱚ, ᱟᱠᱚᱣᱟᱜ ᱛᱮᱜᱮᱢ ᱪᱟᱞᱟᱜᱼᱟ ᱥᱮ ᱟᱢᱟᱜ ᱫᱚᱢ ᱵᱟᱹᱜᱤᱭᱟᱜᱼᱟ? ᱟᱢᱟᱜ ᱫᱚ ᱵᱟᱢ ᱵᱟᱹᱜᱤᱭᱟᱜᱼᱟ᱾ ᱛᱟᱦᱚᱞᱮ ᱟᱵᱚ ᱡᱮ ᱱᱚᱜᱼᱚᱭ ᱡᱮ ᱱᱩᱱᱟᱹᱜ ᱫᱤᱱ ᱠᱷᱚᱱᱟᱜ ᱟᱵᱚᱣᱟᱜ ᱨᱚᱲ ᱡᱟᱦᱟᱸ, ᱟᱵᱚᱣᱟᱜ ᱱᱤᱡᱮᱨᱟᱜ ᱨᱚᱲ, ᱡᱟᱦᱟᱸ ᱨᱚᱲ ᱫᱚ ᱜᱩᱨᱩ ᱜᱚᱢᱠᱮᱭ ᱚᱞ ᱠᱮᱫ ᱛᱟᱵᱚᱱᱟ, ᱡᱟᱦᱟᱸ ᱨᱚᱲ ᱨᱮᱭᱟᱜ ᱫᱚ ᱚᱞ ᱵᱤᱞ ᱨᱮ ᱛᱟᱦᱮᱸ ᱠᱟᱱᱟ, ᱠᱤᱱᱛᱩ ᱨᱚᱲ ᱟᱲᱟᱝ ᱨᱮ ᱵᱟᱝ ᱛᱟᱦᱮᱸ ᱠᱟᱱᱛᱮ ᱵᱟᱝ ᱠᱚ ᱵᱩᱡᱽ ᱫᱟᱲᱮᱭᱟᱜ ᱠᱟᱱ ᱛᱟᱦᱮᱸ ᱠᱟᱱᱟ᱾ ᱡᱮᱢᱚᱱ ᱛᱟᱦᱮᱸ ᱠᱟᱱᱟ ᱡᱟᱹᱛ ᱡᱟᱹᱛ ᱨᱮ ᱚᱠᱚᱭᱟᱜ ᱫᱚ ᱯᱟᱭᱲᱟ, ᱚᱠᱚᱭᱟᱜ ᱫᱚ ᱩᱜᱽᱞᱤ, ᱚᱠᱚᱭᱟᱜ ᱫᱚ ᱜᱳᱞ, ᱚᱠᱚᱭᱟᱜ ᱫᱚ ᱰᱷᱮᱨᱟ᱾ ᱚᱱᱠᱟ ᱥᱮᱫᱟᱭ ᱟᱠᱷᱟᱱ ᱦᱤᱞᱳᱜ ᱠᱚ ᱫᱟᱜᱮᱫ ᱠᱚ ᱛᱟᱦᱮᱸ ᱠᱟᱱᱟ, ᱜᱚᱲᱚᱢ ᱦᱟᱲᱟᱢ ᱛᱟᱠᱚ ᱧᱮᱞ ᱦᱩᱭ ᱠᱟᱱᱟ, ᱡᱩᱨᱩᱜ ᱡᱩᱨᱩᱜ᱾ ᱟᱫᱚ ᱠᱚ ᱫᱟᱜᱮᱫ ᱠᱚ ᱛᱟᱦᱮᱸ ᱠᱟᱱᱟ, ᱟᱹᱲᱭᱟᱹ ᱰᱟᱹᱝᱨᱤ ᱠᱚ, ᱠᱷᱮᱛᱟᱲ ᱠᱚ᱾ ᱟᱫᱚ ᱚᱱᱠᱟ ᱜᱮ ᱟᱵᱚᱣᱟᱜ ᱡᱮᱢᱚᱱ ᱚᱱᱟ ᱠᱚᱫᱚ ᱟᱵᱚᱣᱟᱜ ᱫᱚ ᱨᱚᱲ ᱨᱮ ᱵᱟᱝ ᱛᱟᱦᱮᱸ ᱠᱟᱱ ᱛᱟᱵᱚᱱᱟ᱾ ᱟᱫᱚ ᱚᱱᱟ ᱨᱚᱲ ᱮ ᱮᱢᱟᱜ ᱛᱟᱵᱚᱱᱟ ᱟᱵᱚᱨᱮᱱ ᱜᱩᱨᱩ ᱜᱚᱢᱠᱮ᱾ ᱟᱫᱚ ᱱᱚᱜᱼᱚᱭ ᱡᱮ ᱛᱤᱦᱤᱧ ᱫᱚ ᱟᱵᱚ ᱫᱚ ᱡᱟᱦᱟᱸ ᱧᱩᱛᱩᱢ ᱫᱚ ᱪᱷᱟᱹᱴᱭᱟᱹᱨ ᱴᱷᱤᱠ ᱟᱠᱟᱱ ᱛᱟᱵᱚᱱᱟ ᱥᱮᱫᱟᱭ ᱨᱮ, ᱥᱮᱫᱟᱭ ᱨᱮ ᱪᱷᱟᱹᱴᱭᱟᱹᱨ ᱟᱠᱟᱱ ᱛᱟᱵᱚᱱᱟ, ᱡᱟᱦᱟᱸ ᱫᱚᱠᱚ ᱢᱮᱛᱟᱜ ᱠᱟᱱᱟ ᱛᱤᱦᱤᱧ ᱫᱚ ᱟᱵᱚ ᱡᱟᱦᱟᱸ ᱛᱮᱵᱚᱱ ᱨᱚᱲ ᱮᱫᱟ, ᱤᱧ ᱫᱩᱧ ᱦᱚᱲ ᱠᱟᱱᱟ᱾ ᱟᱫᱚ ᱱᱚᱣᱟ ᱨᱚᱲ ᱫᱚ, ᱛᱟᱦᱚᱞᱮ ᱱᱚᱣᱟ ᱨᱚᱲ ᱫᱚ ᱱᱤᱛᱚᱜ ᱡᱩᱫᱤᱢ ᱢᱮᱱᱟ, ᱵᱟᱝ, ᱱᱚᱣᱟ ᱨᱚᱲ ᱫᱚ ᱟᱫᱚ ᱩᱞᱴᱟᱹ ᱛᱮ ᱨᱚᱲ ᱞᱟᱜᱟᱜᱼᱟ᱾ ᱟᱫᱚ ᱩᱞᱴᱟᱹ ᱛᱮ ᱡᱩᱫᱤ ᱜᱷᱩᱨᱮ ᱛᱮᱢ ᱢᱮᱱᱟ, ᱵᱟᱝ, ᱱᱚᱣᱟ ᱨᱚᱲ ᱫᱚ ᱱᱤᱛᱚᱜ ᱜᱷᱩᱨᱮ ᱛᱮᱵᱚᱱ ᱨᱚᱲᱟ, ᱟᱫᱚ ᱚᱱᱟ ᱫᱚ, ᱢᱟᱱᱮ, ᱱᱚᱣᱟ ᱫᱚ ᱚᱠᱟ ᱞᱮᱠᱟᱱ ᱜᱟᱞᱢᱟᱨᱟᱣ? ᱢᱟᱱᱮ, ᱚᱱᱮ ᱚᱱᱟ ᱜᱮᱛᱚ, ᱢᱟᱱᱮ, ᱵᱩᱡᱽ ᱨᱮᱱᱟᱜ ᱫᱚ, ᱢᱟᱱᱮ, ᱪᱮᱫ ᱮᱢ ᱢᱮᱱᱟ? ᱱᱚᱣᱟ ᱫᱚ ᱚᱠᱟ ᱞᱮᱠᱟᱱ ᱜᱟᱞᱢᱟᱨᱟᱣ? ᱱᱚᱣᱟ ᱫᱚ ᱛᱤᱦᱤᱧ ᱫᱚ ᱩᱱ ᱫᱤᱱ ᱨᱮᱠᱚ ᱪᱷᱟᱹᱴᱭᱟᱹᱨ ᱠᱟᱫᱟ, ᱱᱚᱣᱟ ᱫᱚ ᱢᱤᱫᱴᱟᱝ ᱫᱷᱤᱨᱤ ᱠᱟᱱᱟ᱾ ᱟᱫᱚ ᱢᱮᱱᱟ, ᱵᱟᱝ, ᱱᱚᱣᱟ ᱫᱚ ᱫᱷᱤᱨᱤ ᱫᱚ ᱵᱟᱝ, ᱱᱚᱣᱟ ᱫᱚ ᱢᱤᱫᱴᱟᱝ ᱥᱚᱠᱛᱚ ᱢᱤᱫᱴᱟᱝ ᱯᱚᱫᱟᱨᱛᱷᱚ ᱡᱤᱱᱤᱥ ᱠᱟᱱᱟ, ᱟᱫᱚ ᱱᱚᱣᱟ ᱫᱚ ᱮᱴᱟᱜ ᱵᱚᱱ ᱧᱩᱛᱩᱢᱟᱜᱼᱟ᱾ ᱟᱫᱚ ᱢᱮᱱ ᱫᱟᱵᱚᱱ, ᱡᱚᱛᱚ ᱦᱚᱲ ᱜᱮ ᱱᱚᱝᱠᱟ ᱵᱟᱦᱟᱫᱩᱨ ᱵᱟᱹᱵᱩ ᱡᱮᱢᱚᱱᱮ ᱢᱮᱱᱮᱫ ᱛᱟᱵᱚᱱᱟ, ᱢᱮᱱᱫᱟᱭ ᱟᱵᱚ ᱫᱚ, ᱦᱮᱸ, ᱡᱚᱛᱚ ᱦᱚᱲ ᱜᱮ ᱥᱟᱹᱨᱤ ᱜᱮᱵᱚᱱ ᱵᱚᱸᱜᱟᱭᱮᱫᱟ, ᱥᱟᱹᱨᱤ ᱜᱮᱵᱚᱱ ᱡᱚᱢ ᱮᱫᱟ, ᱥᱟᱹᱨᱤ ᱜᱮᱵᱚᱱ ᱡᱚᱱᱢᱚ ᱟᱠᱟᱱᱟ᱾ ᱟᱫᱚ ᱥᱟᱹᱨᱤ ᱜᱮᱵᱚᱱ ᱡᱚᱱᱢᱚ ᱟᱠᱟᱱᱟ, ᱥᱟᱹᱨᱤ ᱜᱮᱵᱚᱱ ᱵᱚᱸᱜᱟᱭᱮᱫᱟ, ᱥᱟᱹᱨᱤ ᱜᱮᱵᱚᱱ ᱠᱟᱹᱢᱤᱭᱮᱫᱟ, ᱟᱫᱚ ᱚᱱᱟ ᱦᱚᱛᱮᱡ ᱛᱮᱜᱮ ᱛᱚ ᱟᱵᱚ ᱫᱚ ᱥᱟᱹᱨᱤ ᱫᱷᱚᱨᱚᱢ ᱥᱟᱱᱛᱟᱲᱟᱜ ᱫᱚ᱾ ᱟᱨ ᱡᱟᱦᱟᱸᱭ ᱫᱚ ᱫᱤᱠᱩ ᱠᱟᱱᱟ ᱠᱚ, ᱩᱱᱠᱩ ᱮᱱᱦᱤᱞᱳᱜ ᱞᱚ ᱢᱚᱦᱚᱞ ᱨᱮ ᱵᱟᱝᱠᱚ ᱥᱮᱴᱮᱨ ᱞᱮᱱ ᱫᱚ, ᱩᱱᱠᱩ ᱫᱚᱠᱚ ᱫᱤᱠᱩᱭᱮᱱᱟ᱾ ᱟᱫᱚ ᱩᱱᱠᱩ ᱫᱚ ᱚᱱᱮ ᱟᱠᱚᱣᱟᱜ ᱥᱟᱨᱱᱟ ᱫᱷᱚᱨᱚᱢ ᱛᱮᱠᱚ ᱤᱫᱤ ᱠᱮᱫᱟ᱾ ᱟᱫᱚ ᱟᱵᱚ ᱫᱚ ᱟᱵᱚᱣᱟᱜ ᱨᱚᱲ ᱞᱟᱹᱜᱤᱫ ᱛᱮᱵᱚᱱ ᱯᱟᱸᱡᱟᱭᱟ ᱥᱮ ᱩᱱᱠᱩ ᱚᱠᱚᱭ ᱫᱚᱠᱚ ᱫᱤᱠᱩ ᱠᱟᱱᱟ, ᱚᱠᱟ ᱢᱚᱦᱚᱞ ᱨᱮ ᱵᱟᱠᱚ ᱡᱟᱣᱨᱟ ᱞᱮᱱᱟ, ᱞᱚ ᱢᱚᱦᱚᱞ ᱡᱟᱦᱟᱸ ᱠᱚ ᱰᱟᱠᱟᱣ ᱞᱮᱫᱟ, 12 ᱢᱚᱦᱚᱞ, ᱚᱱᱟ ᱨᱮ ᱞᱚ ᱢᱚᱦᱚᱞ ᱠᱚ ᱥᱮᱴᱮᱨᱮᱱᱟ᱾ ᱟᱫᱚ ᱩᱱᱠᱩ ᱟᱵᱚᱣᱟᱜ ᱫᱚ ᱞᱚ ᱢᱚᱦᱚᱞ ᱫᱷᱟᱨᱟ ᱨᱮ ᱡᱟᱦᱟᱸᱭ ᱫᱚ ᱟᱹᱫᱤᱢ ᱥᱟᱱᱛᱟᱲ ᱠᱚ ᱠᱟᱱᱟ ᱵᱚᱱ, ᱟᱵᱚᱣᱟᱜ ᱫᱚ ᱥᱟᱹᱨᱤ ᱫᱷᱚᱨᱚᱢ ᱫᱚ ᱜᱚᱴᱟ ᱜᱮ ᱢᱮᱱᱟᱜ ᱛᱟᱵᱚᱱᱟ᱾ ᱟᱫᱚ ᱟᱵᱚᱨᱮᱱ ᱦᱚᱲ ᱜᱮ ᱱᱤᱛᱚᱜ ᱫᱚ ᱡᱩᱜᱽ ᱯᱚᱨ ᱡᱩᱜᱽ ᱯᱟᱨᱚᱢ ᱤᱫᱤᱜ ᱠᱟᱱᱟ᱾ ᱚᱠᱚᱭ ᱫᱚ ᱵᱤᱫᱤᱱ, ᱡᱮᱢᱚᱱ ᱦᱟᱱᱟ ᱜᱳᱰᱰᱟ ᱥᱮᱫ ᱚᱱᱛᱮ ᱢᱮᱱᱟᱜ ᱠᱚᱜᱮᱭᱟ, ᱚᱱᱛᱮ ᱫᱚ ᱤᱧᱤᱧ ᱪᱟᱞᱟᱣ ᱟᱠᱟᱱ ᱜᱮᱭᱟ ᱜᱳᱰᱰᱟ, ᱚᱱᱛᱮ ᱨᱮ ᱯᱮᱲᱟ ᱦᱚᱲ ᱢᱮᱱᱟᱜ ᱠᱚ ᱛᱟᱞᱮᱭᱟ᱾ ᱚᱱᱛᱮ ᱨᱮ ᱩᱱᱠᱩ ᱫᱚ ᱵᱤᱫᱤᱱ ᱫᱷᱚᱨᱚᱢ ᱟᱨ ᱤᱥᱟᱹᱭ ᱫᱷᱚᱨᱚᱢ ᱚᱱᱠᱟ ᱠᱚ ᱞᱟᱹᱭᱟ᱾ ᱢᱟᱱᱮ ᱵᱤᱫᱤᱱ ᱠᱚᱫᱚ ᱢᱟᱨᱟᱝ ᱵᱩᱨᱩ ᱠᱚ ᱯᱩᱡᱟᱹᱣᱟᱭᱟ ᱟᱨ ᱤᱥᱟᱹᱭ ᱠᱚᱫᱚ ᱠᱷᱨᱤᱥᱴᱟᱱ, ᱢᱟᱱᱮ ᱡᱤᱥᱩ ᱠᱚᱠᱚ ᱯᱩᱡᱟᱹᱣᱟᱭᱟ᱾ ᱟᱫᱚ ᱩᱱᱠᱩ ᱫᱚ ᱵᱤᱫᱤᱱ ᱫᱷᱚᱨᱚᱢ, ᱵᱤᱫᱤᱱ ᱫᱷᱚᱨᱚᱢ ᱠᱟᱱᱟ ᱠᱚ᱾ ᱟᱫᱚ ᱩᱱᱠᱩ ᱫᱚ ᱚᱱᱮ ᱡᱟᱦᱟᱸ ᱠᱚ ᱢᱮᱛᱟᱜ ᱠᱟᱱᱟ ᱡᱩᱜᱽ, ᱢᱟᱱᱮ ᱡᱟᱦᱟᱸ ᱵᱟᱠᱚ ᱢᱮᱛᱟᱜ ᱠᱟᱱᱟ, ᱢᱮᱱ ᱫᱟᱠᱚ ᱫᱮᱥ ᱜᱩᱱᱮ ᱵᱮᱥ, ᱨᱟᱡᱟ ᱜᱩᱱᱮ ᱯᱨᱚᱡᱟ᱾ ᱢᱤᱫ ᱠᱟᱛᱷᱟ ᱨᱮ ᱱᱚᱝᱠᱟ ᱠᱚ ᱢᱮᱱ ᱠᱟᱣᱫᱟ, ᱡᱮᱢᱚᱱ ᱩᱱᱠᱩ ᱫᱚ ᱚᱱᱛᱮ ᱠᱚ ᱪᱟᱞᱟᱣ ᱠᱟᱱᱟ, ᱟᱫᱚ ᱚᱱᱛᱮ ᱠᱚ ᱪᱟᱞᱟᱣ ᱠᱟᱱᱟ, ᱱᱚᱣᱟᱴᱟᱜ ᱫᱚᱠᱚ ᱵᱟᱹᱜᱤ ᱦᱚᱴᱚ ᱠᱟᱛᱮ ᱚᱱᱟ ᱫᱷᱟᱨᱮ ᱨᱮ ᱡᱟᱦᱟᱸᱭ ᱦᱚᱲ ᱫᱚ ᱵᱮᱥᱤ ᱠᱚ ᱛᱟᱦᱮᱸ ᱠᱟᱱᱟ, ᱥᱚᱝᱠᱷᱟ ᱜᱚᱨᱤᱥᱴᱷᱚ, ᱩᱱᱠᱩᱣᱟᱜ ᱫᱷᱚᱨᱚᱢ ᱛᱮ ᱦᱟᱛᱟᱣ ᱛᱮᱠᱚ ᱵᱟᱫᱽᱫᱷᱚ ᱠᱟᱱᱟ᱾ ᱡᱮᱢᱚᱱ ᱢᱤᱫ ᱠᱟᱛᱷᱟ ᱛᱮ ᱢᱮᱱ ᱜᱟᱱᱚᱜᱼᱟ, ᱢᱤᱫ ᱡᱚᱠᱷᱟᱡ ᱟᱵᱚ ᱡᱮᱢᱚᱱ ᱥᱤᱱᱫᱷᱩ ᱜᱟᱰᱟ ᱫᱷᱟᱨᱮ ᱨᱮ ᱡᱟᱦᱟᱸ ᱛᱤᱱᱟᱹᱜ ᱠᱚ ᱛᱟᱦᱮᱸ ᱠᱟᱱᱟ ᱦᱤᱱᱫᱩ, ᱩᱱᱠᱩᱣᱟᱜ ᱮᱞᱟᱝ ᱛᱮ ᱟᱵᱚ ᱦᱚᱸ ᱚᱱᱟ ᱵᱤᱨ ᱵᱩᱨᱩ ᱤᱭᱟᱹ ᱨᱮᱵᱚᱱ ᱛᱟᱦᱮᱸ ᱠᱟᱱᱛᱮ ᱟᱵᱚ ᱦᱚᱸ ᱦᱤᱱᱫᱩ ᱛᱮᱠᱚ ᱞᱮᱠᱷᱟᱭᱮᱫ ᱵᱚᱱ ᱛᱟᱦᱮᱸ ᱠᱟᱱᱟ᱾ ᱢᱮᱱᱠᱷᱟᱱ ᱱᱩᱠᱩ ᱦᱚᱸ ᱦᱤᱱᱫᱩ ᱞᱮᱠᱟ ᱠᱟᱞᱪᱟᱨ, ᱠᱨᱤᱥᱴᱤ ᱠᱟᱞᱪᱟᱨ ᱢᱮᱱᱟᱜ ᱛᱟᱠᱚᱣᱟ, ᱠᱤᱱᱛᱩ ᱟᱵᱚ ᱫᱚ ᱦᱤᱱᱫᱩ ᱫᱚ ᱵᱟᱝ, ᱟᱵᱚᱣᱟᱜ ᱫᱷᱚᱨᱚᱢ ᱜᱮ, ᱟᱵᱚᱣᱟᱜ ᱡᱟᱦᱟᱸ ᱠᱚ ᱫᱷᱚᱨᱚᱢ ᱛᱟᱦᱮᱸ ᱠᱟᱱ ᱛᱟᱵᱚᱱᱟ, ᱚᱱᱟ ᱠᱚ ᱟᱵᱚᱣᱟᱜ ᱜᱮ ᱦᱟᱛᱟᱣ ᱠᱟᱛᱮ ᱩᱱᱠᱩ ᱫᱚ ᱟᱠᱚᱣᱟᱜ ᱛᱮᱠᱚ ᱤᱫᱤᱭᱮᱫ ᱵᱚᱱᱟ, ᱢᱟᱱᱮ ᱟᱠᱚᱣᱟᱜ ᱥᱮᱫ ᱠᱚ ᱤᱫᱤᱭᱮᱫ ᱵᱚᱱᱟ᱾ ᱟᱫᱚ ᱟᱠᱚ ᱡᱟᱛᱮ ᱵᱮᱥᱤ ᱠᱚ ᱦᱩᱭᱩᱜ, ᱚᱱᱟ ᱦᱚᱛᱮᱡ ᱛᱮ ᱟᱠᱚ ᱥᱮᱨᱚᱠᱚᱢ ᱟᱯᱚᱱ ᱟᱯᱚᱱ ᱡᱟᱭᱜᱟ ᱨᱮ ᱟᱯᱚᱱ ᱟᱯᱚᱱ ᱛᱮᱠᱚ ᱟᱹᱜᱩ ᱟᱠᱟᱫ ᱠᱚᱣᱟ᱾ ᱚᱱᱮ ᱢᱤᱫ ᱠᱟᱛᱷᱟ ᱨᱮ ᱞᱟᱦᱟ ᱛᱮ ᱵᱟᱹᱧ ᱢᱮᱱ ᱠᱮᱫᱟ, ᱱᱚᱜᱼᱚᱭ ᱛᱤᱦᱤᱧ ᱡᱟᱦᱟᱸ ᱟᱵᱚ ᱵᱚᱱ ᱢᱮᱱᱫᱟ ᱵᱮᱱ ᱠᱟᱛᱷᱟ, ᱡᱟᱦᱟᱸ ᱫᱚ ᱟᱵᱚᱣᱟᱜ ᱫᱚ ᱥᱟᱹᱜᱟᱹᱭ ᱠᱟᱱ ᱛᱟᱵᱚᱱᱟ, ᱚᱱᱟ ᱵᱮᱱ ᱠᱟᱛᱷᱟ ᱜᱮ ᱡᱩᱜᱽ ᱠᱮ ᱡᱩᱜᱽ ᱡᱚᱠᱷᱚᱱ ᱯᱟᱨᱚᱢ ᱤᱫᱤᱜ ᱛᱟᱵᱚᱱᱟ, ᱩᱱ ᱫᱚᱠᱚ ᱢᱮᱱᱟ, "ᱵᱟᱝ, ᱟᱞᱮ ᱫᱚ ᱵᱮᱱ ᱟᱛᱮᱫ ᱜᱮᱞᱮ ᱨᱚᱲᱟ᱾" ᱟᱫᱚ ᱵᱟᱦᱚᱧᱦᱟᱨ ᱦᱚᱸᱭ ᱵᱮᱱ ᱟᱭ ᱠᱟᱱᱟ, ᱦᱚᱯᱚᱱ ᱮᱨᱟ ᱦᱚᱸᱭ ᱵᱮᱱ ᱟᱭ ᱠᱟᱱᱟ, ᱟᱨ ᱜᱚᱲᱚᱢ ᱠᱚᱲᱟ ᱦᱚᱸᱭ ᱵᱮᱱ ᱟᱭ ᱠᱟᱱᱟ᱾ ᱟᱫᱚ ᱢᱟ, ᱟᱫᱚ ᱚᱱᱮ ᱚᱱᱠᱟ ᱦᱟᱸᱜ ᱛᱟᱦᱚᱞᱮ ᱢᱤᱫ ᱫᱤᱱ ᱦᱤᱞᱳᱜ ᱫᱚ ᱚᱱᱮ ᱚᱱᱠᱟ᱾ ᱟᱫᱚ ᱚᱱᱟᱜᱮ ᱢᱮᱱ ᱦᱩᱭᱩᱜ ᱠᱟᱱᱟ, ᱟᱵᱚ ᱫᱚ ᱚᱱᱟ ᱠᱚᱫᱚ ᱵᱟᱝ ᱛᱟᱯᱟᱢ ᱠᱷᱟᱹᱯᱟᱹᱨᱤ ᱠᱟᱛᱮ, ᱟᱵᱚᱣᱟᱜ ᱫᱚ ᱢᱤᱫ ᱠᱟᱛᱷᱟ ᱦᱩᱭᱩᱜ ᱠᱟᱱᱟ, ᱟᱵᱚ ᱫᱚᱵᱚᱱ ᱥᱟᱱᱛᱟᱲ ᱠᱟᱱᱟ, ᱟᱵᱚᱣᱟᱜ ᱫᱚ ᱚᱞ ᱢᱮᱱᱟᱜ ᱛᱟᱵᱚᱱᱟ᱾ ᱟᱨ ᱩᱱᱠᱩ ᱡᱟᱦᱟᱸᱭ ᱠᱚᱣᱟᱜ ᱫᱚ ᱚᱞ ᱵᱟᱹᱱᱩᱜ ᱛᱟᱠᱚᱣᱟ, ᱩᱱᱠᱩ ᱦᱚᱸᱛᱚ ᱟᱹᱫᱤᱵᱟᱹᱥᱤ ᱠᱟᱱᱟ ᱠᱚ᱾ ᱛᱟᱦᱚᱞᱮ ᱩᱱᱠᱩᱣᱟᱜ ᱫᱚ ᱚᱞ ᱵᱟᱹᱱᱩᱜ ᱛᱟᱠᱚᱣᱟ, ᱟᱫᱚ ᱩᱱᱠᱩᱣᱟᱜ ᱫᱷᱚᱨᱚᱢ ᱛᱮᱫᱚ ᱟᱵᱚ ᱫᱚ ᱪᱮᱫᱟᱜ ᱵᱚᱱ ᱪᱟᱞᱟᱜᱼᱟ? ᱟᱵᱚ ᱫᱚᱵᱚᱱ ᱥᱟᱱᱛᱟᱲ ᱠᱟᱱᱟ, ᱚᱞ ᱢᱮᱱᱟᱜ ᱛᱟᱵᱚᱱᱟ, ᱨᱚᱲ ᱢᱮᱱᱟᱜ ᱛᱟᱵᱚᱱᱟ, ᱟᱫᱚ ᱫᱷᱚᱨᱚᱢ ᱦᱚᱸ ᱢᱮᱱᱟᱜ ᱛᱟᱵᱚᱱᱟ, ᱠᱷᱟᱹᱞᱤ ᱵᱚᱱ ᱚᱱᱟ ᱵᱚᱱ ᱟᱫ ᱟᱠᱟᱫᱟ, ᱢᱟᱱᱮ ᱵᱟᱝ ᱠᱚ ᱮᱢᱟ ᱵᱚᱱ ᱠᱟᱱᱟ, ᱥᱚᱨᱠᱟᱨ ᱯᱟᱥᱴᱟ ᱠᱷᱚᱱᱟᱜ ᱵᱟᱝ ᱠᱚ ᱮᱢᱟ ᱵᱚᱱ ᱠᱟᱱᱟ᱾ ᱟᱨ ᱱᱚᱣᱟ ᱫᱷᱚᱨᱚᱢ ᱡᱩᱫᱤ ᱵᱟᱝ ᱠᱚ ᱮᱢᱟ ᱵᱚᱱᱟ, ᱛᱟᱦᱚᱞᱮ ᱢᱤᱫ ᱫᱤᱱ ᱦᱤᱞᱳᱜ ᱫᱚ ᱡᱟᱦᱟᱸ ᱛᱮᱦᱮᱧ ᱚᱞ ᱵᱚᱱ ᱧᱟᱢ ᱟᱠᱟᱫᱟ, ᱱᱚᱣᱟ ᱦᱚᱸᱛᱚ ᱠᱚ ᱟᱫ ᱛᱟᱵᱚᱱᱟ᱾ ᱛᱮᱦᱮᱧ ᱢᱤᱫᱴᱟᱝ ᱠᱟᱛᱷᱟ ᱦᱩᱭᱩᱜ ᱠᱟᱱᱟ, ᱛᱮᱦᱮᱧ ᱡᱩᱫᱤ ᱟᱢ ᱦᱚᱲᱟᱜ ᱡᱟᱸᱜᱟ ᱨᱮ ᱡᱟᱸᱜᱟᱢ ᱫᱚᱦᱚᱭᱟ, ᱛᱟᱦᱚᱞᱮ ᱟᱢ ᱦᱚᱸ ᱠᱩᱢᱵᱽᱲᱩ ᱠᱚ ᱢᱮᱛᱟᱢᱟ᱾ ᱦᱚᱲᱟᱜ ᱡᱟᱸᱜᱟ ᱨᱮ ᱡᱟᱸᱜᱟᱢ ᱫᱚᱦᱚ ᱞᱮᱠᱷᱟᱱ ᱢᱤᱫᱴᱟᱝ ᱠᱩᱢᱵᱽᱲᱩ ᱠᱟᱜᱼᱟᱭ, ᱚᱸᱰᱮ ᱡᱩᱫᱤ ᱟᱢ ᱟᱢᱟᱜ ᱡᱟᱸᱜᱟᱢ ᱫᱚᱦᱚᱭᱟ, ᱢᱮᱱᱟᱢ ᱦᱚᱸᱜᱼᱚ ᱱᱚᱝᱠᱟᱭ ᱠᱩᱢᱵᱽᱲᱩ ᱠᱟᱫᱟ, ᱛᱟᱦᱚᱞᱮ ᱠᱷᱟᱱ ᱫᱚ ᱟᱢ ᱦᱚᱸ ᱠᱩᱢᱵᱽᱲᱩ ᱢᱮᱱᱛᱮ ᱤᱭᱟᱹ ᱢᱮᱭᱟ᱾ ᱱᱚᱝᱠᱟᱜ ᱠᱟᱱᱟ ᱜᱟᱞᱢᱟᱨᱟᱣ ᱫᱚ᱾ ᱢᱟᱱᱮ ᱟᱞᱮ ᱚᱸᱰᱮ ᱢᱤᱫᱴᱟᱝ ᱞᱟᱹᱭᱟᱠᱚ ᱦᱟᱲᱟᱢ ᱠᱚ, ᱜᱷᱩᱥᱠᱟᱹ ᱠᱩᱢᱵᱽᱲᱩ ᱥᱮᱫᱟᱭ ᱫᱚᱠᱚ ᱛᱟᱦᱮᱸ ᱠᱟᱱᱟ᱾ ᱟᱫᱚ ᱜᱷᱩᱥᱠᱟᱹ ᱠᱩᱢᱵᱽᱲᱩ ᱠᱚ ᱛᱟᱦᱮᱸ ᱠᱟᱱ ᱠᱷᱟᱡ ᱫᱚ ᱥᱮᱛᱟᱜ ᱮᱱᱟ᱾ ᱥᱮᱛᱟᱜ ᱮᱱ ᱠᱷᱟᱡ ᱫᱚ ᱟᱫᱚ ᱞᱟᱹᱭ ᱠᱟᱛᱷᱟ, ᱦᱟᱲᱟᱢ ᱠᱚᱠᱚ ᱞᱟᱹᱭᱟ᱾ ᱟᱫᱚ ᱥᱮᱛᱟᱜ ᱮᱱ ᱠᱷᱟᱡ ᱫᱚ ᱢᱤᱫᱴᱟᱝ ᱦᱚᱲ ᱫᱚᱭ ᱢᱮᱱᱫᱟ, ᱯᱩᱞᱤᱥ ᱠᱚ ᱦᱮᱡ ᱟᱠᱟᱱᱟ, ᱟᱫᱚᱭ ᱢᱮᱱᱫᱟ, "ᱤᱭᱟᱹ ᱥᱟᱨ, ᱦᱚᱸᱜᱼᱚᱭ ᱧᱮᱞ ᱢᱮ, ᱱᱚᱜᱼᱚ ᱱᱚᱝᱠᱟ ᱠᱟᱛᱮ ᱠᱚ ᱵᱚᱞᱚ ᱟᱠᱟᱱᱟ᱾" ᱟᱫᱚ ᱛᱟᱵᱮᱨ ᱠᱟᱛᱮ ᱯᱟᱨᱚᱢᱚᱜ ᱠᱟᱱᱟ᱾ ᱟᱫᱚᱭ ᱢᱮᱱᱫᱟ, "ᱥᱟᱞᱟ ᱟᱢ ᱠᱟᱱ ᱜᱮᱭᱟᱢ ᱠᱩᱢᱵᱽᱲᱩ, ᱵᱟᱠᱷᱟᱡ ᱪᱤᱠᱟ ᱠᱟᱛᱮᱢ ᱵᱩᱡᱟ ᱱᱚᱝᱠᱟ ᱠᱟᱛᱮ ᱠᱚ ᱯᱟᱨᱚᱢᱚᱜ ᱠᱟᱱᱟ?" ᱟᱨ ᱥᱮ ᱩᱱᱤ ᱚᱠᱟ ᱨᱮᱪᱚᱭ ᱡᱟᱹᱯᱤᱫ ᱞᱮᱫᱟ, ᱟᱫᱚ ᱚᱸᱰᱮ ᱚᱵᱷᱤᱱᱚᱭ ᱠᱟᱛᱮ ᱩᱫᱩᱜ ᱮᱫᱟ᱾ ᱟᱫᱚ ᱚᱱᱟ ᱦᱚᱛᱮᱡ ᱛᱮ ᱢᱮᱱᱫᱟ, "ᱟᱢ ᱠᱟᱱᱟᱢ᱾" ᱛᱟᱦᱚᱞᱮ ᱛᱤᱦᱤᱧ ᱫᱚ ᱟᱵᱚ ᱫᱚ ᱦᱚᱲᱟᱜ ᱫᱷᱚᱨᱚᱢ ᱛᱮ ᱡᱩᱫᱤ ᱵᱚᱱ ᱪᱟᱞᱟᱜᱼᱟ, ᱩᱱᱠᱩ ᱥᱟᱨᱱᱟ ᱡᱟᱦᱟᱸᱭ ᱵᱚᱱ ᱢᱮᱱᱫᱟ ᱥᱟᱸᱜᱮ ᱢᱮᱱᱟᱜ ᱠᱚᱣᱟ, 1 ᱞᱟᱠᱷ 1.5 ᱞᱟᱠᱷ ᱠᱚ ᱚᱞᱚᱜ ᱠᱟᱱᱟ, ᱛᱟᱦᱚᱞᱮ ᱚᱱᱛᱮ ᱡᱩᱫᱤ ᱵᱚᱱ ᱪᱟᱞᱟᱜᱼᱟ, ᱛᱟᱦᱚᱞᱮ ᱠᱷᱟᱱ ᱫᱚ ᱟᱵᱚ ᱚᱞ ᱦᱚᱸᱛᱚ ᱵᱚᱱ ᱟᱫᱟ᱾ ᱜᱩᱨᱩ ᱜᱚᱢᱠᱮ ᱛᱤᱦᱤᱧ ᱡᱟᱦᱟᱸ ᱚᱞᱮ ᱵᱮᱱᱟᱣ ᱠᱟᱜ, ᱢᱟᱱᱮ ᱡᱟᱦᱟᱸ ᱚᱞ ᱟᱵᱚᱭ ᱵᱷᱟᱥᱟ ᱮᱢ ᱠᱟᱜ ᱛᱟᱵᱚᱱᱟ, ᱟᱲᱟᱝ ᱮᱢ ᱠᱟᱜ ᱛᱟᱵᱚᱱᱟ, ᱚᱱᱟ ᱚᱞ ᱦᱚᱸᱛᱚ ᱵᱚᱱ ᱟᱫᱟ᱾ ᱩᱱᱤ ᱢᱮᱱᱟ, "ᱵᱟᱝ, ᱱᱚᱣᱟ ᱠᱚᱫᱚ ᱵᱟᱝ ᱜᱟᱱᱚᱜᱼᱟ᱾" ᱛᱟᱦᱚᱞᱮ ᱛᱤᱦᱤᱧ ᱫᱚ ᱟᱵᱚᱣᱟᱜ ᱚᱞ, ᱡᱮᱦᱮᱛᱩ ᱟᱵᱚ ᱫᱚ ᱥᱟᱱᱛᱟᱲᱟᱜ ᱨᱚᱲ ᱚᱞ ᱪᱤᱠᱤ, ᱡᱟᱦᱟᱸ ᱚᱞ ᱫᱚ ᱚᱞ ᱪᱤᱠᱤ ᱚᱞ ᱛᱤᱦᱤᱧ ᱵᱷᱟᱨᱚᱛ ᱥᱚᱨᱠᱟᱨ ᱥᱤᱠᱨᱤᱛᱤ ᱮᱢ ᱠᱟᱜ ᱛᱟᱵᱚᱱᱟ 2003 ᱨᱮ, ᱟᱹᱰᱤ ᱫᱤᱱ ᱠᱷᱚᱱᱟᱜ ᱜᱮ ᱛᱚ ᱪᱚᱨᱪᱟ ᱪᱟᱹᱞᱩᱜ ᱠᱟᱱ ᱛᱟᱦᱮᱸ ᱠᱟᱱᱟ᱾ 1925 ᱥᱟᱞ ᱨᱮ ᱡᱚᱠᱷᱚᱱ ᱨᱚᱜᱷᱩᱱᱟᱛᱷ ᱢᱩᱨᱢᱩ ᱱᱚᱣᱟ ᱚᱞ ᱪᱤᱠᱤᱭ ᱵᱮᱱᱟᱣ ᱠᱮᱫ ᱛᱟᱵᱚᱱᱟ, ᱚᱱᱟ ᱛᱟᱭᱱᱚᱢ ᱠᱷᱚᱡ ᱜᱮ ᱩᱱᱤᱭᱟᱜ ᱱᱤᱡᱮᱥᱥᱚ ᱥᱮ ᱩᱱᱤ ᱟᱡ ᱢᱟᱢᱟ ᱡᱟᱦᱟᱸᱭ ᱠᱚ ᱢᱮᱛᱟᱭ ᱠᱟᱱᱟ, ᱩᱱᱤ ᱟᱛᱮᱫ ᱡᱟᱦᱟᱸ ᱜᱚᱲᱚ ᱥᱚᱯᱚᱦᱚᱫ ᱟᱛᱮᱫ ᱡᱟᱦᱟᱸ ᱠᱤᱱ ᱦᱮᱡ ᱮᱱᱟ ᱟᱵᱚ ᱵᱮᱝᱜᱚᱞ ᱫᱤᱥᱚᱢ, ᱡᱟᱦᱟᱸ ᱟᱞᱮ ᱫᱚ ᱟᱞᱮ ᱦᱩᱲᱟᱹ ᱛᱷᱟᱱᱟ ᱨᱮᱭᱟᱜ ᱡᱟᱦᱟᱸ ᱠᱮᱱᱫᱽᱵᱚᱱᱟ ᱴᱟᱺᱰᱤ ᱨᱮ ᱡᱟᱦᱟᱸ ᱫᱚ ᱛᱟᱢᱵᱟᱯᱟᱴᱟ, ᱩᱱ ᱡᱚᱠᱷᱟᱡ ᱨᱤᱱᱤᱡ ᱢᱩᱠᱠᱷᱚ ᱢᱚᱱᱛᱨᱤ ᱚᱸᱰᱮ ᱥᱮᱱ ᱠᱟᱛᱮᱫ ᱮ ᱮᱢᱟᱫᱮ ᱛᱟᱦᱮᱸ ᱠᱟᱱᱟ᱾ ᱟᱞᱮ ᱫᱚ ᱚᱱᱟ ᱚᱠᱛᱚ ᱫᱚ ᱦᱳᱭᱛᱳ ᱠᱟᱹᱴᱤᱡ ᱞᱮ ᱛᱟᱦᱮᱸ ᱠᱟᱱᱟ ᱥᱮ ᱵᱟᱝᱞᱮ ᱛᱟᱦᱮᱸ ᱠᱟᱱᱟ, ᱚᱱᱟ ᱫᱚ ᱵᱟᱹᱧ ᱢᱮᱱ ᱫᱟᱲᱮᱭᱟᱜᱼᱟ, ᱛᱚᱵᱮ ᱟᱸᱡᱚᱢ ᱟᱠᱟᱫᱟᱞᱮ᱾ ᱟᱨ ᱚᱞ ᱵᱤᱞ ᱨᱮᱦᱚᱸ ᱧᱮᱞ ᱟᱠᱟᱱᱟ, ᱚᱱᱟ ᱤᱭᱟᱹ ᱨᱮᱭᱟᱜ ᱡᱟᱦᱟᱸ ᱠᱚ ᱯᱩᱛᱷᱤ ᱯᱚᱛᱚᱵ ᱠᱚᱠᱚ ᱤᱭᱟᱹ ᱟᱠᱟᱫᱟ, ᱩᱱ ᱡᱚᱠᱷᱟᱡ ᱵᱮᱝᱜᱚᱞ ᱫᱤᱥᱚᱢ ᱨᱮ, ᱡᱷᱟᱲᱠᱷᱚᱸᱰ ᱫᱤᱥᱚᱢ, ᱡᱟᱦᱟᱸ ᱠᱚᱫᱚ ᱠᱚ ᱢᱮᱛᱟᱜ ᱠᱟᱱᱟ ᱩᱲᱤᱥᱥᱟ ᱫᱤᱥᱚᱢ ᱨᱮ, ᱡᱟᱦᱟᱸ ᱫᱤᱥᱚᱢ ᱨᱮᱫᱚ ᱟᱡ ᱮ ᱵᱮᱱᱟᱣ ᱟᱠᱟᱫᱟ, ᱚᱱᱟ ᱫᱤᱥᱚᱢ ᱨᱮᱫᱚ ᱚᱱᱮ ᱜᱮ ᱡᱟᱦᱟᱸ ᱚᱸᱰᱮ ᱫᱚ ᱥᱚᱝᱠᱷᱟ ᱜᱚᱨᱤᱥᱴᱷᱚ ᱵᱮᱥᱤ ᱠᱚ ᱛᱟᱦᱮᱸ ᱠᱟᱱᱟ, ᱩᱱᱠᱩ ᱮᱴᱟᱜ ᱫᱷᱚᱨᱚᱢ ᱠᱚ᱾ ᱛᱟᱦᱚᱞᱮ ᱚᱸᱰᱮ ᱫᱚ ᱚᱱᱟ ᱡᱤᱱᱤᱥ ᱵᱟᱭ ᱯᱨᱚᱪᱟᱨ ᱫᱟᱲᱮᱭᱟᱜ ᱛᱟᱦᱮᱱ ᱛᱮ, ᱟᱡ ᱩᱱ ᱡᱚᱠᱷᱚᱱ ᱵᱮᱝᱜᱚᱞ ᱫᱤᱥᱚᱢ ᱨᱮ ᱦᱮᱡ ᱠᱟᱛᱮ ᱚᱱᱟ ᱡᱤᱱᱤᱥ ᱚᱱᱟᱛᱮᱭ ᱯᱨᱚᱪᱟᱨ ᱞᱮᱫᱟ᱾ ᱟᱫᱚ ᱱᱚᱜᱼᱚᱭ ᱡᱮ ᱛᱤᱦᱤᱧ ᱫᱚᱵᱚᱱ ᱢᱮᱱᱫᱟ ᱩᱲᱤᱥᱥᱟ ᱫᱤᱥᱚᱢ ᱨᱮᱫᱚ ᱟᱹᱰᱤ ᱩᱛᱟᱹᱨ ᱢᱮᱱᱟᱜ ᱠᱚᱣᱟ, ᱟᱡᱨᱮᱱ ᱚᱞ ᱜᱩᱨᱩ ᱡᱟᱦᱟᱸᱭ ᱫᱚ ᱟᱭᱟᱜ ᱵᱩᱠᱟᱹ ᱛᱚᱯᱟ ᱨᱮᱱ ᱚᱝᱥᱚ ᱵᱚᱝᱥᱚ ᱡᱟᱦᱟᱸᱭ ᱠᱚ ᱢᱮᱱᱟᱜ ᱠᱚᱣᱟ, ᱩᱱᱠᱩ ᱦᱚᱸᱠᱚ ᱟᱹᱨᱩ ᱟᱠᱟᱱᱟ᱾ ᱡᱟᱦᱟᱸ ᱠᱟᱛᱷᱟ ᱫᱚᱠᱚ ᱢᱮᱛᱟᱜ ᱠᱟᱱᱟ ᱛᱤᱦᱤᱧ, ᱡᱟᱦᱟᱸ ᱨᱚᱲ ᱫᱚᱵᱚᱱ ᱟᱹᱨᱩ ᱦᱚᱪᱚᱭᱮᱫᱟ ᱛᱤᱦᱤᱧ, ᱱᱚᱜᱼᱚᱭ ᱡᱮᱢᱚᱱ ᱡᱟᱦᱟᱸ ᱫᱚ ᱥᱟᱹᱜᱟᱹᱭ ᱠᱟᱱ ᱛᱟᱵᱚᱱᱟ, ᱚᱱᱟ ᱵᱚᱱ ᱵᱮᱱ ᱦᱚᱪᱚᱭᱮᱫᱟ᱾ ᱟᱫᱚ ᱚᱱᱠᱟ ᱛᱤᱦᱤᱧ ᱫᱚ ᱩᱱᱠᱩ ᱠᱚ ᱟᱹᱨᱩ ᱟᱠᱟᱱᱟ᱾ ᱟᱫᱚ ᱚᱱᱟ ᱞᱮᱠᱟᱛᱮ ᱛᱤᱦᱤᱧ ᱫᱚᱵᱚᱱ ᱢᱮᱱᱫᱟ, ᱵᱟᱝ, ᱱᱩᱠᱩ ᱫᱚᱠᱚ ᱱᱚᱣᱟ ᱫᱷᱚᱨᱚᱢ ᱨᱮᱱ ᱠᱟᱱ ᱜᱮᱭᱟ᱾ ᱠᱤᱱᱛᱩ ᱱᱚᱰᱮ ᱧᱮᱞ ᱞᱮᱠᱷᱟᱱ ᱢᱮᱱ ᱜᱟᱱᱚᱜᱼᱟ, ᱚᱱᱟ ᱡᱚᱠᱷᱟᱡ ᱡᱩᱫᱤ ᱚᱸᱰᱮ ᱡᱩᱫᱤ ᱚᱱᱟ ᱛᱟᱦᱮᱸ ᱠᱚᱜᱼᱟ, ᱛᱟᱦᱚᱞᱮ ᱠᱷᱟᱱ ᱩᱲᱤᱥᱥᱟ ᱯᱚᱱᱚᱛ ᱨᱮ ᱟᱡ ᱦᱚᱸᱛᱚ ᱚᱱᱟ ᱯᱚᱱᱚᱛ ᱨᱮ ᱢᱟᱨᱟᱝ ᱢᱟᱨᱟᱝ ᱤᱭᱟᱹ ᱨᱮᱠᱚ ᱵᱚᱦᱟᱞ ᱞᱮᱫᱮᱭᱟ᱾ ᱠᱤᱱᱛᱩ ᱚᱸᱰᱮ ᱧᱮᱞ ᱠᱮᱫᱟ, ᱵᱟᱝ, ᱱᱚᱣᱟ ᱫᱚ ᱟᱞᱮᱭᱟᱜ ᱥᱟᱱᱛᱟᱲᱟᱜ ᱠᱟᱱᱟ, ᱟᱨ ᱥᱟᱱᱛᱟᱲ ᱨᱮᱱ ᱡᱟᱦᱟᱸᱭ ᱢᱮᱱᱟᱜ ᱠᱚᱣᱟ, ᱚᱱᱟ ᱯᱟᱹᱛᱭᱟᱹᱣ ᱨᱮ, ᱫᱷᱚᱨᱚᱢ ᱯᱟᱹᱛᱭᱟᱹᱣ ᱨᱮ ᱢᱮᱱᱟᱜ ᱠᱚᱣᱟ, ᱥᱟᱱᱛᱟᱲᱟᱜ ᱯᱟᱹᱛᱭᱟᱹᱣ ᱪᱮᱛᱟᱱ ᱨᱮ, ᱚᱱᱟ ᱫᱚ ᱯᱚᱪᱷᱤᱢ ᱵᱟᱝᱞᱟ ᱥᱮ ᱵᱟᱝᱜᱟᱞ ᱨᱮᱜᱮ ᱢᱮᱱᱟᱜ ᱠᱚᱣᱟ᱾ ᱚᱱᱟ ᱦᱚᱛᱮᱡ ᱛᱮ ᱩᱱ ᱡᱚᱠᱷᱟᱡ ᱜᱩᱨᱩ ᱜᱚᱢᱠᱮ ᱯᱚᱪᱷᱤᱢ ᱵᱟᱝᱜᱟᱞ ᱨᱮ ᱦᱮᱡ ᱠᱟᱛᱮ ᱥᱚᱨᱵᱚᱯᱨᱚᱛᱷᱚᱢ ᱡᱟᱹᱱᱤᱡ ᱥᱚᱨᱠᱟᱨᱤ ᱯᱟᱦᱴᱟ ᱠᱷᱚᱱᱟᱜ ᱥᱤᱠᱨᱤᱛᱤᱭ ᱧᱟᱢ ᱟᱠᱟᱫᱟ ᱱᱚᱣᱟ ᱯᱚᱪᱷᱤᱢ ᱵᱟᱝᱞᱟ ᱨᱮᱜᱮ᱾ ᱟᱫᱚ ᱱᱚᱣᱟ ᱞᱮᱠᱟᱛᱮ ᱢᱮᱱ ᱦᱩᱭᱩᱜ, ᱦᱮᱸ, ᱦᱮᱞᱳ᱾ ᱦᱮᱸ, ᱢᱮᱱᱫᱟᱹᱧ 1979 ᱥᱟᱞ ᱨᱮ᱾ ᱦᱮᱸ, 1979 ᱥᱟᱞ ᱨᱮ᱾ ᱟᱫᱚ ᱡᱟᱠ ᱜᱮ ᱩᱱ ᱫᱚ ᱟᱞᱮ ᱫᱚ ᱡᱚᱱᱢᱚ ᱫᱚ ᱵᱟᱝ ᱦᱩᱭ ᱠᱟᱱ ᱛᱟᱞᱮᱭᱟ᱾ ᱟᱫᱚ ᱡᱟᱠ ᱜᱮ ᱟᱸᱡᱚᱢ ᱟᱠᱟᱫᱟᱞᱮ ᱥᱮ ᱵᱳᱭ ᱯᱩᱛᱷᱤ ᱠᱚᱞᱮ ᱧᱮᱞ ᱟᱠᱟᱫᱟ᱾ ᱟᱫᱚ ᱱᱚᱝᱠᱟᱜ ᱠᱟᱱᱟ᱾ ᱦᱮᱸ, ᱟᱫᱚ ᱱᱚᱜᱼᱚᱭ ᱡᱮ ᱛᱤᱦᱤᱧ ᱫᱚ ᱡᱟᱦᱟᱸ ᱵᱚᱱ ᱢᱮᱱ ᱦᱚᱪᱚᱭᱮᱫᱟ, ᱛᱤᱦᱤᱧ ᱫᱚ 1855 ᱥᱟᱞ ᱨᱮ ᱡᱟᱦᱟᱸᱭ ᱥᱤᱫᱩ ᱠᱟᱹᱱᱦᱩ ᱱᱩᱠᱩ ᱠᱚ ᱛᱟᱯᱟᱢ ᱞᱟᱹᱲᱦᱟᱹᱭ ᱞᱮᱱ ᱛᱟᱵᱚᱱᱟ, ᱚᱱᱟ ᱚᱱᱛᱮ ᱵᱷᱟᱜᱚᱞᱯᱩᱨ ᱜᱳᱰᱰᱟ ᱡᱟᱦᱟᱸ ᱫᱚᱠᱚ ᱢᱮᱛᱟᱜ ᱠᱟᱱᱟ ᱚᱸᱰᱮ, ᱛᱟᱦᱚᱞᱮ ᱚᱸᱰᱮ ᱫᱚ ᱛᱤᱦᱤᱧ ᱫᱚᱠᱚ ᱚᱞᱚᱜ ᱠᱟᱱᱟ ᱚᱱᱛᱮ ᱫᱚ ᱵᱤᱫᱤᱱ ᱫᱷᱚᱨᱚᱢ᱾ ᱛᱟᱦᱚᱞᱮ ᱩᱱᱠᱩ ᱦᱚᱸᱛᱚ ᱥᱟᱹᱨᱤ ᱫᱷᱚᱨᱚᱢ, ᱚᱱᱟ ᱞᱟᱦᱟ ᱫᱚ ᱥᱟᱹᱨᱤ ᱫᱷᱚᱨᱚᱢ ᱠᱚ ᱛᱟᱦᱮᱸ ᱠᱟᱱᱟ᱾ ᱱᱤᱛᱚᱜ ᱫᱚ ᱚᱱᱛᱮᱱᱟᱜ ᱡᱟᱦᱟᱸ ᱚᱱᱮ ᱤᱝᱨᱮᱡᱽ ᱡᱚᱠᱷᱚᱱ ᱠᱚ, ᱩᱱᱠᱩ ᱡᱚᱠᱷᱚᱱ ᱠᱚ ᱛᱟᱯᱟᱢ ᱞᱟᱹᱲᱦᱟᱹᱭ ᱠᱮᱫ ᱠᱚᱣᱟ, ᱵᱟᱲᱟᱭ ᱢᱮᱱᱟᱜᱼᱟ ᱱᱚᱝᱠᱟ, ᱟᱸᱡᱚᱢ ᱦᱩᱭ ᱠᱟᱱᱟ ᱥᱮ ᱞᱟᱹᱭ ᱟᱹᱜᱩ ᱟᱠᱟᱫᱟ ᱠᱚ, ᱯᱟᱹᱦᱤᱞ ᱡᱚᱠᱷᱚᱱ 1855 ᱥᱟᱞ ᱨᱮ ᱛᱟᱯᱟᱢ ᱯᱚᱨᱮ ᱡᱚᱠᱷᱚᱱ ᱵᱷᱟᱨᱚᱛ ᱥᱟᱹᱫᱷᱤᱱ ᱮᱱᱟ, ᱠᱚᱝᱜᱨᱮᱥ ᱟᱢᱚᱞ ᱦᱟᱹᱵᱤᱡ ᱟᱵᱚ ᱥᱤᱫᱩ ᱠᱟᱹᱱᱦᱩ ᱵᱟᱝ ᱠᱚ ᱵᱚᱸᱜᱟ ᱵᱩᱨᱩ ᱦᱚᱪᱚ ᱠᱟᱫ ᱵᱚᱱᱟ᱾ ᱢᱟᱱᱮ ᱥᱟᱹᱫᱷᱤᱱ ᱵᱟᱝ ᱛᱟᱦᱮᱸ ᱠᱟᱱᱟ᱾ ᱪᱮᱫᱟᱜ? ᱢᱮᱱ ᱞᱮᱫᱟ ᱠᱚ, ᱱᱩᱠᱩ ᱥᱟᱱᱛᱟᱲ ᱡᱩᱫᱤ ᱛᱤᱦᱤᱧᱮᱢ ᱢᱤᱫ ᱦᱚᱪᱚ ᱠᱚᱣᱟ, ᱛᱟᱦᱚᱞᱮ ᱠᱷᱟᱱ ᱫᱚ ᱱᱩᱠᱩ ᱟᱨᱚ ᱜᱷᱩᱨᱮ ᱚᱱᱠᱟᱱᱟᱜ ᱚᱱᱟ ᱥᱟᱱᱛᱟᱞ ᱵᱤᱫᱽᱫᱨᱳᱦᱚ ᱠᱚ ᱠᱚᱨᱟᱣᱟ? ᱪᱮᱫᱟᱜ ᱚᱱᱟ ᱥᱟᱱᱛᱟᱞ ᱵᱤᱫᱽᱫᱨᱳᱦᱚ ᱫᱚ ᱟᱹᱰᱤ ᱫᱟᱢᱟᱱᱟᱜ ᱥᱮ ᱟᱹᱰᱤ ᱵᱚᱛᱚᱨᱟᱱᱟᱜ ᱜᱮ ᱛᱟᱦᱮᱸ ᱠᱟᱱᱟ? ᱚᱱᱟ ᱦᱚᱛᱮᱡ ᱛᱮ ᱟᱵᱚ ᱥᱟᱱᱛᱟᱲ ᱚᱱᱟ ᱠᱚ ᱩᱱ ᱡᱚᱠᱷᱟᱡ ᱩᱱᱠᱩ ᱥᱤᱫᱩ ᱠᱟᱹᱱᱦᱩ ᱥᱮ ᱟᱵᱚᱨᱮᱱ ᱵᱤᱨ ᱵᱟᱱᱴᱟ ᱠᱚᱣᱟᱜ ᱵᱟᱝ ᱠᱚ ᱵᱚᱸᱜᱟ ᱵᱩᱨᱩ ᱦᱚᱪᱚ ᱟᱵᱚᱱ ᱠᱟᱱ ᱛᱟᱦᱮᱸ ᱠᱟᱱᱟ᱾ ᱟᱫᱚ ᱛᱤᱦᱤᱧ ᱟᱵᱚ ᱦᱚᱸ ᱚᱱᱠᱟ ᱜᱮ ᱡᱟᱹᱱᱤᱡ ᱠᱷᱟᱱ ᱫᱚ ᱤᱧᱟᱹᱜ ᱪᱤᱱᱛᱟᱹ ᱵᱷᱟᱵᱽᱱᱟ ᱨᱮᱫᱚ ᱡᱟᱦᱟᱸᱭ ᱡᱟᱦᱟᱸᱭ ᱜᱟᱹᱠᱷᱩᱲᱤᱭᱟᱹ ᱠᱚ ᱟᱵᱚᱣᱟᱜ ᱱᱤᱡᱮᱨᱟᱜ ᱨᱚᱲ ᱠᱚ ᱵᱟᱹᱜᱤ ᱠᱟᱛᱮᱫ ᱮᱴᱟᱜ ᱮᱴᱟᱜ ᱨᱮᱠᱚ ᱡᱚᱯᱲᱟᱣ ᱟᱠᱟᱱᱟ, ᱩᱱᱠᱩ ᱠᱚᱣᱟᱜ ᱦᱚᱸ ᱪᱤᱱᱛᱟᱹ ᱵᱷᱟᱵᱽᱱᱟ ᱪᱮᱫ ᱢᱮᱱᱟᱜ ᱛᱟᱠᱚᱣᱟ, ᱚᱱᱟ ᱦᱚᱸ ᱵᱩᱴᱟᱹ ᱥᱟᱺᱦᱤᱡ ᱵᱟᱝ ᱵᱩᱡᱩᱜ ᱠᱟᱱᱟ᱾ ᱪᱮᱫᱟᱜ ᱱᱤᱡᱮᱨᱟᱜ ᱵᱟᱹᱜᱤ ᱠᱟᱛᱮᱫ ᱮᱴᱟᱜ ᱟᱜ ᱢᱤᱫᱴᱟᱝ ᱮᱢ ᱜᱚᱦᱚᱲ ᱵᱟᱲᱟᱭᱟ? ᱵᱟᱠᱚ ᱢᱮᱱ ᱠᱟᱣᱫᱟ, ᱢᱮᱱᱟᱠᱚ, ᱱᱤᱡᱮᱨᱟᱜ ᱡᱟᱦᱟᱸᱢ ᱵᱮᱵᱚᱦᱟᱨᱟ ᱚᱱᱟ ᱫᱚ ᱟᱹᱰᱤ ᱥᱚᱜᱚᱲᱮᱢ ᱵᱩᱡᱟ, ᱟᱨ ᱦᱚᱲᱟᱜ ᱡᱩᱫᱤᱢ ᱵᱮᱵᱚᱦᱟᱨᱟ ᱛᱟᱦᱚᱞᱮ ᱠᱷᱟᱱ ᱫᱚ ᱞᱟᱴᱷᱟᱣ ᱞᱮᱠᱟ ᱜᱮᱢ ᱵᱩᱡᱟ᱾ ᱟᱫᱚ ᱟᱵᱚ ᱫᱚ ᱧᱩᱛᱩᱢ ᱞᱟᱹᱭᱛᱮ ᱛᱮᱦᱮᱧ ᱡᱟᱦᱟᱸ ᱵᱚᱱ ᱨᱟᱯᱟᱪᱟᱜ ᱠᱟᱱᱟ, ᱚᱱᱟ ᱧᱩᱛᱩᱢ ᱫᱚ ᱟᱵᱚ ᱫᱚ ᱟᱹᱰᱤ ᱯᱟᱹᱦᱤᱞ ᱨᱮᱜᱮ ᱦᱩᱭ ᱠᱟᱱ ᱛᱟᱵᱚᱱᱟ᱾ ᱡᱟᱦᱟᱸ ᱦᱤᱞᱳᱜ ᱫᱚ ᱟᱵᱚ ᱫᱚ ᱵᱮᱫᱷᱚᱨᱚᱢ ᱛᱮ ᱦᱚᱲ ᱥᱟᱸᱜᱮ ᱠᱟᱛᱮ ᱦᱟᱨᱟᱛᱟ ᱵᱩᱨᱩ ᱞᱟᱛᱟᱨ ᱠᱷᱚᱱ ᱵᱚᱱ ᱩᱰᱩᱠ ᱠᱟᱛᱮ ᱡᱮ ᱦᱤᱞᱳᱜ ᱫᱷᱚᱨᱚᱢ ᱵᱚᱱ ᱜᱚᱴᱟᱣ ᱠᱟᱫᱟ, ᱤᱱᱟᱹ ᱦᱤᱞᱳᱜ ᱨᱮᱜᱮ ᱠᱚ ᱧᱩᱛᱩᱢ ᱠᱟᱜ ᱛᱟᱵᱚᱱ ᱫᱚ᱾ ᱟᱫᱚ ᱤᱱᱟᱹ ᱦᱤᱞᱳᱜ ᱨᱮᱠᱚ ᱧᱩᱛᱩᱢ ᱠᱟᱜ ᱛᱟᱵᱚᱱᱟ᱾ ᱟᱫᱚ ᱟᱵᱚ ᱫᱚ ᱚᱠᱟ ᱴᱷᱮᱱ ᱟᱫᱚ ᱱᱤᱛᱚᱜ ᱫᱚᱵᱚᱱ ᱢᱮᱱᱫᱟ ᱵᱟᱝ, ᱧᱩᱛᱩᱢ ᱞᱟᱹᱭ ᱛᱮᱵᱚᱱ ᱛᱟᱯᱟᱢ ᱠᱟᱱᱟ? ᱚᱠᱚᱭ ᱫᱚᱭ ᱢᱮᱱᱫᱟ ᱵᱟᱝ, ᱚᱱᱟ ᱫᱚ ᱧᱩᱛᱩᱢ ᱫᱚ ᱱᱚᱣᱟ ᱫᱚ, ᱱᱚᱣᱟ ᱫᱚ, ᱚᱱᱟ ᱫᱚ ᱱᱚᱣᱟ ᱫᱚ᱾ ᱟᱫᱚ ᱟᱵᱚ ᱫᱚ ᱤᱱᱟᱹ ᱦᱤᱞᱳᱜ ᱨᱮᱠᱚ ᱧᱩᱛᱩᱢ ᱠᱟᱜ ᱛᱟᱵᱚᱱᱟ, ᱟᱵᱚ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ, ᱟᱵᱚ ᱫᱚ ᱠᱷᱮᱨᱣᱟᱞ ᱵᱚᱝᱥᱚ ᱦᱚᱲ ᱠᱟᱱᱟ ᱵᱚᱱ, ᱟᱵᱚ ᱫᱚ ᱢᱟᱹᱡᱷᱤ ᱟᱹᱨᱤ ᱢᱮᱱᱟᱜ ᱛᱟᱵᱚᱱᱟ, ᱟᱵᱚᱣᱟᱜ ᱫᱚ ᱵᱤᱪᱟᱹᱨ ᱟᱪᱟᱨ ᱢᱮᱱᱟᱜ ᱛᱟᱵᱚᱱᱟ, ᱟᱵᱚᱣᱟᱜ ᱫᱚ ᱞᱚ ᱢᱚᱦᱚᱞ ᱢᱮᱱᱟᱜ ᱛᱟᱵᱚᱱᱟ᱾ ᱟᱨ ᱮᱴᱟᱜ ᱠᱚᱣᱟᱜ ᱫᱚ ᱩᱠᱩᱨ ᱛᱟᱠᱚ? ᱮᱴᱟᱜ ᱠᱚᱣᱟᱜ ᱫᱚ ᱵᱟᱹᱧ ᱧᱮᱞ ᱟᱠᱟᱫ ᱛᱟᱠᱚᱣᱟ ᱛᱚ ᱞᱚ ᱢᱚᱦᱚᱞ ᱦᱟᱹᱵᱤᱡ ᱫᱚ᱾ ᱢᱮᱱᱟᱜ ᱛᱟᱠᱚᱣᱟ, ᱢᱤᱫ ᱵᱟᱨ ᱟᱛᱳ ᱟᱛᱳ ᱠᱚ ᱜᱟᱞᱢᱟᱨᱟᱣᱟ, ᱢᱤᱫ ᱵᱟᱨ ᱯᱩᱲᱥᱤ ᱠᱚᱠᱚ ᱡᱟᱣᱨᱟ ᱵᱟᱲᱟ ᱟᱠᱚ ᱜᱮ, ᱚᱲᱟᱜ ᱥᱩᱨ ᱥᱩᱨ ᱠᱚᱨᱮᱱ ᱠᱚ ᱡᱟᱣᱨᱟᱭᱮᱱ ᱜᱮ ᱟᱨ ᱠᱚ ᱜᱟᱞᱢᱟᱨᱟᱣ ᱠᱮᱫ ᱜᱮ ᱡᱟᱦᱟᱸᱭᱟᱜ ᱫᱩᱠ ᱵᱤᱯᱚᱫ ᱦᱩᱭ ᱞᱮᱱᱠᱷᱟᱱ᱾ ᱠᱤᱱᱛᱩ ᱟᱵᱚᱣᱟᱜ ᱫᱚ ᱟᱹᱰᱤ ᱢᱟᱨᱟᱝ ᱢᱟᱨᱟᱝ ᱵᱤᱪᱟᱹᱨ ᱟᱪᱟᱨ ᱢᱮᱱᱟᱜ ᱛᱟᱵᱚᱱᱟ, ᱞᱚ ᱢᱚᱦᱚᱞ ᱢᱮᱱᱟᱜ ᱛᱟᱵᱚᱱᱟ, ᱞᱚ ᱢᱚᱦᱚᱞ ᱢᱮᱱᱟᱜ ᱛᱟᱵᱚᱱᱟ᱾ ᱟᱫᱚ ᱩᱱᱠᱩ ᱡᱟᱦᱟᱸᱭ ᱞᱚ ᱢᱚᱦᱚᱞ ᱨᱮᱠᱚ ᱛᱟᱦᱮᱸ ᱠᱟᱱᱟ ᱫᱚ, ᱩᱱᱠᱩ ᱫᱚ ᱥᱟᱹᱨᱤ ᱫᱷᱚᱨᱚᱢ ᱨᱮᱱ ᱦᱚᱲ ᱠᱟᱱ ᱜᱮᱭᱟ ᱠᱚ᱾ ᱟᱫᱚ ᱱᱤᱛᱚᱜ ᱫᱚ ᱟᱢ ᱫᱚ ᱦᱚᱲᱟᱜ ᱜᱚᱭᱚᱱ ᱛᱮ ᱜᱚᱭᱚᱱᱟ᱾ ᱡᱮᱢᱚᱱ ᱩᱱᱫᱤᱱ ᱫᱚ ᱚᱞ ᱵᱟᱝ ᱛᱟᱦᱮᱸ ᱠᱟᱱ ᱛᱟᱵᱚᱱᱟ, ᱟᱵᱚ ᱫᱚ ᱵᱟᱝᱞᱟ ᱛᱮ, ᱵᱟᱝᱞᱟ ᱨᱮᱱ ᱫᱚ ᱵᱟᱝᱞᱟ ᱛᱮᱵᱚᱱ ᱯᱟᱲᱦᱟᱣ ᱠᱟᱫᱟ, ᱩᱲᱤᱥᱥᱟ ᱨᱮᱱ ᱫᱚ ᱩᱲᱤᱭᱟᱹ ᱛᱮᱠᱚ ᱯᱟᱲᱦᱟᱣ ᱠᱟᱫᱟ, ᱵᱤᱦᱟᱨ ᱨᱮᱱ ᱫᱚ ᱦᱤᱱᱫᱤ ᱛᱮᱠᱚ ᱯᱟᱲᱦᱟᱣ ᱠᱟᱫᱟ, ᱟᱨᱚ ᱚᱱᱠᱟᱜᱮ ᱦᱤᱱᱟᱹ ᱱᱤᱭᱟᱹ ᱵᱷᱟᱥᱟ ᱛᱮᱠᱚ ᱯᱟᱲᱦᱟᱣ ᱠᱟᱫᱟ᱾ ᱟᱫᱚ ᱡᱩᱫᱤ ᱵᱤᱦᱟᱨ, ᱩᱲᱤᱥᱥᱟ, ᱵᱟᱝᱞᱟ, ᱡᱩᱫᱤ ᱵᱟᱝᱜᱟᱞ ᱨᱮᱱ ᱫᱚ ᱥᱤᱠᱠᱷᱤᱛᱚ ᱠᱚ ᱠᱚᱢᱚᱜᱼᱟ ᱟᱨ ᱵᱤᱦᱟᱨ ᱨᱮ ᱥᱮ ᱩᱲᱤᱥᱥᱟ ᱨᱮᱱ ᱫᱚ ᱩᱲᱤᱭᱟᱹ ᱵᱷᱟᱥᱟ ᱛᱮᱠᱚ ᱰᱷᱮᱨ ᱧᱚᱜ ᱠᱚ ᱥᱤᱠᱠᱷᱤᱛᱚᱜᱼᱟ, ᱟᱫᱚ ᱛᱟᱦᱚᱞᱮᱢ ᱢᱮᱱᱟ, ᱵᱟᱝ, ᱟᱵᱚᱣᱟᱜ ᱵᱷᱟᱥᱟ ᱫᱚ ᱟᱫᱚ ᱚᱱᱟ ᱠᱚ, ᱱᱚᱣᱟ ᱠᱚᱫᱚ ᱵᱟᱹᱜᱤ ᱠᱟᱛᱮᱫ ᱫᱮᱞᱟᱝ ᱟᱫᱚ ᱚᱱᱟ ᱩᱲᱤᱭᱟᱹ ᱵᱷᱟᱥᱟ ᱜᱮ ᱟᱵᱚ ᱫᱚ, ᱚᱸᱰᱮ ᱫᱚ ᱪᱮᱫᱟᱜ ᱵᱮᱥᱤ ᱥᱤᱠᱠᱷᱤᱛᱚ ᱠᱚ ᱢᱮᱱᱟᱜ ᱠᱚᱫᱚ, ᱛᱟᱦᱚᱞᱮ ᱚᱱᱟ ᱵᱷᱟᱥᱟ ᱜᱮᱵᱚᱱ ᱦᱟᱛᱟᱣᱟ? ᱵᱟᱝ, ᱟᱵᱚ ᱫᱚ ᱦᱚᱲ ᱨᱚᱲ ᱠᱟᱱ ᱛᱟᱵᱚᱱᱟ, ᱦᱚᱲᱟᱜ ᱟᱲᱟᱝ ᱠᱟᱱ ᱛᱟᱵᱚᱱᱟ, ᱦᱚᱲᱟᱜ ᱪᱤᱠᱤ ᱢᱮᱱᱟᱜ ᱛᱟᱵᱚᱱᱟ, ᱟᱵᱚᱣᱟᱜ ᱫᱷᱚᱨᱚᱢ ᱢᱮᱱᱟᱜ ᱛᱟᱵᱚᱱᱟ, ᱚᱱᱟ ᱫᱷᱚᱨᱚᱢ ᱫᱷᱚᱨᱚᱢ ᱜᱮ ᱟᱵᱚ ᱫᱚᱵᱚᱱ ᱦᱟᱛᱟᱣᱟ᱾ ᱥᱚᱨᱠᱟᱨ ᱴᱷᱮᱱ ᱡᱩᱫᱤ ᱵᱚᱱ ᱠᱷᱚᱡᱚᱜᱼᱟ, ᱟᱵᱚ ᱫᱚ ᱚᱱᱟ ᱫᱷᱚᱨᱚᱢ ᱜᱮ ᱟᱞᱮ ᱫᱚ ᱮᱢ ᱠᱟᱛᱟ ᱞᱮᱯᱮ, ᱡᱟᱦᱟᱸ ᱫᱷᱚᱨᱚᱢ ᱫᱚ ᱟᱞᱮᱭᱟᱜ ᱥᱟᱹᱨᱤ ᱫᱷᱚᱨᱚᱢ ᱠᱚ ᱵᱮᱱᱟᱣ ᱦᱚᱴᱚ ᱟᱠᱟᱫ ᱛᱟᱞᱮᱭᱟ, ᱡᱟᱦᱟᱸ ᱫᱚ ᱦᱟᱨᱛᱟ ᱵᱩᱨᱩ ᱠᱷᱚᱱ ᱩᱰᱩᱝ ᱠᱟᱛᱮᱫ ᱞᱚ ᱥᱟᱨᱮᱡ ᱠᱟᱛᱮᱫ ᱡᱟᱦᱟᱸ ᱠᱚᱠᱚ ᱛᱟᱦᱮᱸ ᱠᱟᱱ ᱛᱟᱞᱮᱭᱟ, ᱩᱱᱠᱩ ᱡᱟᱦᱟᱸ ᱫᱷᱚᱨᱚᱢ ᱠᱚ ᱜᱚᱴᱟ ᱦᱚᱴᱚ ᱟᱠᱟᱫ ᱛᱟᱞᱮᱭᱟ, ᱚᱱᱟ ᱫᱷᱚᱨᱚᱢ ᱜᱮ ᱛᱮᱦᱮᱧ ᱫᱚ ᱥᱚᱨᱠᱟᱨ ᱴᱷᱮᱱ ᱠᱚᱭ ᱨᱮᱭᱟᱜ ᱫᱚᱨᱠᱟᱨ ᱠᱟᱱ ᱛᱟᱵᱚᱱᱟ᱾ ᱤᱧᱟᱹᱜ ᱫᱚ ᱱᱚᱣᱟ ᱜᱮ ᱢᱮᱱ ᱨᱮᱭᱟᱜ ᱫᱚ᱾ ᱟᱨ ᱱᱤᱭᱟᱹ ᱢᱮᱱ ᱠᱟᱛᱮᱫ ᱜᱤᱧ ᱡᱚᱦᱟᱨ ᱠᱮᱫᱟ᱾ ᱛᱟᱭᱱᱚᱢ ᱫᱟᱨᱟᱢ ᱤᱭᱟᱹ ᱧᱟᱢᱚᱜ ᱠᱷᱟᱱ ᱫᱚ ᱞᱟᱹᱭ ᱦᱩᱭᱩᱜᱼᱟ ᱦᱟᱸᱜ᱾ ᱡᱟᱭᱦᱳᱠ, ᱢᱟ ᱡᱚᱦᱟᱨ ᱜᱮ᱾ ᱱᱤᱥᱟᱠᱚᱨ ᱢᱩᱨᱢᱩ ᱜᱚᱢᱠᱮ ᱟᱹᱰᱤ ᱜᱟᱱ ᱯᱟᱥᱱᱟᱣ ᱛᱮ ᱟᱹᱰᱤ ᱜᱟᱱ ᱡᱩᱠᱛᱤ ᱥᱟᱞᱟᱜ ᱠᱟᱛᱷᱟ ᱠᱚᱭ ᱫᱚᱦᱚ ᱠᱮᱫ ᱛᱟᱵᱚᱱᱟ, ᱱᱚᱣᱟ ᱞᱟᱹᱜᱤᱫ ᱟᱭᱢᱟ ᱥᱟᱨᱦᱟᱣ ᱞᱤᱧ ᱪᱟᱞᱟᱭᱟ᱾ ᱛᱚ ᱟᱨ ᱢᱤᱫ ᱫᱷᱟᱣ ᱩᱱᱤ ᱜᱚᱢᱠᱮ ᱵᱚᱱ ᱦᱚᱦᱚᱣᱟᱭ ᱜᱮᱭᱟ, ᱟᱨ ᱵᱟᱠᱷᱟᱱ ᱫᱚ ᱦᱟᱸᱜ ᱵᱚᱱ ᱢᱮᱱᱟᱵᱚᱱ ᱡᱮ ᱵᱟᱹᱱᱩᱭᱟ ᱢᱮᱱᱛᱮ ᱜᱮᱫ ᱠᱟᱜ ᱦᱩᱭᱩᱜᱼᱟ᱾ ᱟᱹᱞᱤᱧ ᱴᱷᱮᱱ ᱥᱠᱨᱤᱱ ᱨᱮᱫᱚ ᱧᱮᱞᱚᱜ ᱠᱟᱱᱟ᱾ ᱟᱪᱪᱷᱟ, ᱵᱷᱚᱸᱡᱽ ᱯᱤᱞᱪᱩ ᱜᱚᱢᱠᱮ ᱟᱸᱡᱚᱢᱚᱜ ᱠᱟᱱᱟ ᱵᱮᱝᱜᱟᱞᱳᱨ ᱫᱤᱥᱚᱢ ᱠᱷᱚᱱᱟᱜ? ᱵᱷᱚᱸᱡᱽ ᱯᱤᱞᱪᱩ ᱜᱚᱢᱠᱮ ᱟᱸᱡᱚᱢᱮᱫᱼᱟ ᱵᱮᱱ? ᱡᱟᱭᱦᱳᱠ, ᱦᱮᱸ ᱪᱚ ᱚᱱᱮ᱾ ᱛᱚ ᱟᱹᱰᱤ ᱩᱛᱟᱹᱨ ᱜᱚᱢᱠᱮ ᱠᱚ ᱟᱭᱢᱟ ᱜᱟᱱ ᱠᱟᱛᱷᱟ ᱵᱚᱱ ᱥᱚᱜ ᱥᱮᱴᱮᱡ ᱠᱮᱜᱼᱟ᱾ ᱛᱚ ᱱᱤᱛᱚᱜ ᱞᱤᱧ ᱱᱮᱦᱚᱨᱟᱭᱟ ᱵᱟᱦᱟᱫᱩᱨ ᱜᱚᱢᱠᱮ, ᱢᱟ ᱟᱵᱮᱱ ᱦᱚᱸ ᱠᱟᱹᱴᱤᱡ ᱯᱟᱥᱱᱟᱣ ᱧᱚᱜ ᱛᱮ ᱞᱟᱹᱭ ᱵᱮᱱ, ᱢᱮᱱᱠᱷᱟᱱ ᱟᱵᱚᱣᱟᱜ ᱚᱠᱛᱚ ᱦᱚᱸ ᱵᱟᱝ ᱵᱟᱹᱪᱩᱜ ᱛᱟᱵᱚᱱᱟ, 1.5 ᱜᱷᱚᱱᱴᱟ ᱚᱞᱨᱮᱰᱤ ᱦᱩᱭ ᱟᱠᱟᱱᱟ᱾ ᱢᱟ ᱠᱟᱹᱴᱤᱡ ᱞᱟᱹᱭ ᱧᱚᱜ ᱵᱮᱱ ᱢᱟ, ᱱᱚᱣᱟ ᱠᱚᱨᱮᱱᱟᱜ ᱚᱠᱟ ᱞᱮᱠᱟ ᱵᱷᱟᱵᱛᱮ ᱠᱚᱥᱪᱮᱱ ᱠᱚ ᱨᱟᱠᱟᱵ ᱮᱱᱟ, ᱱᱚᱣᱟ ᱠᱚ ᱚᱠᱟ ᱞᱮᱠᱟ ᱵᱚᱱ ᱥᱟᱢᱠᱟ ᱥᱟᱹᱴᱤᱭᱟ? ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱪᱮᱨᱦᱟ ᱜᱟᱯᱟᱞᱢᱟᱨᱟᱣ ᱦᱩᱭ ᱤᱫᱤᱜ ᱠᱟᱱᱟ ᱟᱨ ᱡᱚᱛᱷᱟᱛ ᱠᱟᱛᱷᱟ ᱠᱚ ᱱᱚᱰᱮ ᱵᱚᱱ ᱦᱟᱸᱜ ᱵᱚᱱ ᱥᱟᱞᱟ ᱤᱫᱤᱭᱮᱫᱼᱟ᱾